ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱦᱤᱨᱞᱟᱹ ᱨᱮᱫᱚ ᱦᱚᱲ ᱫᱚ ᱵᱟᱹᱱᱩᱜ ᱠᱚᱣᱟ, ᱦᱚᱲ ᱫᱚ ᱦᱚᱨᱤ ᱥᱮ ᱴᱷᱟᱹᱠᱩᱨᱟᱜ ᱦᱤᱨᱞᱟᱹ ᱨᱮ ᱢᱮᱱᱟᱜ ᱵᱚᱱᱟ᱾ ᱥᱟᱱᱛᱟᱲ ᱥᱟᱶᱛᱟ ᱱᱤᱛᱚᱝ 2026 ᱨᱮ ᱛᱤᱸᱜᱩ ᱠᱟᱛᱮ ᱥᱟᱹᱨᱤ ᱫᱷᱚᱨᱚᱢ ᱦᱚᱲ ᱦᱚᱯᱚᱱᱟᱜ ᱚᱵᱚᱥᱛᱷᱟᱱ ᱫᱚ ᱚᱠᱟ ᱞᱮᱠᱟ ᱠᱷᱟᱡ? ᱢᱤᱫᱴᱟᱝ ᱱᱚᱣᱟ 26 ᱨᱮ ᱟᱵᱚ ᱢᱤᱫᱴᱟᱝ ᱥᱚᱢᱚᱥᱥᱟ ᱦᱩᱭᱩᱜ ᱠᱟᱱᱟ ᱪᱮᱫ? ᱟᱵᱚ ᱦᱚᱲ ᱦᱚᱲ ᱜᱮᱵᱚᱱ ᱛᱟᱯᱟᱢ ᱠᱟᱱᱟ᱾ ᱟᱵᱚ ᱡᱮ ᱢᱤᱫ ᱡᱟᱹᱛᱤ ᱢᱤᱫ ᱫᱷᱚᱨᱚᱢ ᱠᱟᱱᱟ ᱵᱚᱱ, ᱟᱵᱚ ᱡᱮ ᱡᱚᱢᱥᱤᱢ ᱵᱤᱱᱛᱤ ᱟᱵᱚᱣᱟᱜ ᱥᱟᱥᱛᱚᱨ ᱠᱟᱛᱷᱟ ᱠᱟᱱᱟ, ᱢᱟᱨᱮ ᱠᱟᱛᱷᱟ ᱠᱷᱚᱱ ᱚᱪᱚᱜ ᱠᱟᱛᱮ ᱱᱟᱣᱟ ᱠᱟᱛᱷᱟ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱤᱧ ᱵᱟᱹᱧ ᱞᱟᱹᱭ ᱠᱮᱫᱟ᱾ ᱟᱵᱚᱣᱟᱜ ᱵᱟᱯᱞᱟ ᱨᱮ ᱦᱩᱨᱤ ᱵᱚᱞ ᱵᱚᱱ ᱢᱮᱱᱟ᱾ ᱪᱮᱫ ᱵᱚᱱ ᱞᱟᱹᱭᱟ, ᱪᱮᱫ ᱵᱚᱱ ᱞᱟᱹᱭ ᱠᱮᱭᱟ ᱩᱱᱫᱤᱱ? ᱦᱤᱨᱞᱟᱹ ᱢᱟᱨᱟᱝ ᱵᱩᱨᱩ ᱵᱚᱱ ᱞᱟᱹᱭ ᱠᱮᱭᱟ? ᱤᱧᱟᱹᱜ ᱟᱹᱰᱤ ᱩᱛᱟᱹᱨ ᱵᱚᱭᱮᱥ, ᱤᱧᱟᱹᱜ 67-68 ᱵᱚᱪᱷᱚᱨ ᱵᱚᱭᱮᱥ ᱦᱩᱭ ᱠᱟᱱ ᱛᱤᱧᱟᱹ᱾ ᱦᱚᱯᱚᱱ ᱵᱟ ᱛᱟᱠᱚ ᱵᱟᱯᱞᱟᱧ ᱧᱮᱞ ᱟᱠᱟᱫᱟ, ᱤᱧ ᱡᱷᱤ ᱛᱟᱠᱚ ᱵᱟᱯᱞᱟᱧ ᱧᱮᱞ ᱟᱠᱟᱫᱟ᱾ ᱠᱳᱱᱳ ᱫᱤᱱ ᱦᱤᱨᱞᱟᱹ ᱢᱟᱨᱟᱝ ᱵᱩᱨᱩ ᱥᱮᱫᱟᱭ ᱦᱚᱲ ᱵᱟᱠᱚ ᱞᱟᱹᱭ ᱠᱟᱫᱟ, ᱡᱚᱛᱚ ᱞᱟᱹᱭ ᱠᱟᱫᱟ᱾ ᱚᱱᱟ ᱦᱩᱨᱤ ᱵᱚᱞ ᱤᱧ ᱱᱟᱣᱟ ᱠᱟᱛᱮ ᱵᱟᱹᱧ ᱟᱢᱫᱟᱱᱤ ᱠᱟᱫᱟ᱾ ᱴᱷᱟᱹᱠᱩᱨ ᱠᱟᱛᱷᱟ ᱤᱧ ᱱᱟᱣᱟ ᱠᱟᱛᱮ ᱵᱟᱹᱧ ᱟᱢᱫᱟᱱᱤ ᱠᱟᱫᱟ᱾ ᱱᱚᱣᱟ ᱫᱚ ᱡᱚᱢᱥᱤᱢ ᱵᱤᱱᱛᱤ ᱨᱮᱱᱟᱜ ᱠᱟᱛᱷᱟ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱵᱟᱵᱚᱱ ᱞᱟᱹᱭ ᱞᱮᱠᱷᱟᱱ ᱟᱵᱚᱣᱟᱜ ᱠᱳᱱᱳ ᱵᱟᱸᱠᱷᱮᱲ ᱵᱟᱹᱱᱩᱜᱼᱟ᱾ ᱤᱧ ᱛᱤᱱᱟᱹᱜ ᱵᱤᱱᱛᱤ ᱠᱟᱛᱷᱟᱧ ᱞᱟᱹᱭ ᱠᱟᱫ ᱫᱚ, ᱤᱧ ᱫᱚ ᱮᱴᱟᱜ ᱫᱷᱚᱨᱚᱢ ᱨᱮᱱ ᱦᱚᱲ ᱚᱠᱚᱭ ᱵᱟᱹᱧ ᱱᱤᱥᱲᱟᱹᱣ ᱟᱠᱟᱫ ᱠᱚᱣᱟ᱾ ᱥᱟᱨᱱᱟ ᱫᱷᱚᱨᱚᱢ ᱵᱟᱹᱧ ᱱᱤᱥᱲᱟᱹᱣ ᱟᱠᱟᱫᱟ, ᱚᱱᱟ ᱢᱤᱫᱴᱟᱝ ᱡᱟᱹᱛᱤᱭᱟᱜ ᱫᱷᱚᱨᱚᱢ ᱠᱟᱱᱟ᱾ ᱟᱞᱮ ᱥᱟᱹᱨᱤ ᱫᱷᱚᱨᱚᱢ ᱞᱮ ᱞᱟᱹᱭᱫᱟ, ᱟᱫᱚ ᱟᱯᱮ ᱪᱮᱫ ᱚᱥᱩᱵᱤᱫᱷᱟᱜ ᱠᱟᱱᱟ? ᱥᱟᱹᱨᱤ ᱞᱮ ᱞᱟᱹᱭ ᱥᱮ ᱮᱲᱮ ᱞᱮ ᱞᱟᱹᱭᱫᱟ, ᱚᱱᱟ ᱫᱚ ᱟᱯᱮ ᱚᱥᱩᱵᱤᱫᱷᱟ ᱪᱮᱫ ᱦᱩᱭᱩᱜ ᱠᱟᱱᱟ? ᱡᱟᱦᱟᱸ ᱵᱟᱯᱮ ᱢᱟᱱᱟᱣᱟ, ᱟᱞᱚᱯᱮ ᱢᱟᱱᱟᱣᱟ ᱥᱮ᱾ ᱟᱹᱰᱤ ᱦᱚᱲ ᱫᱚᱠᱚ ᱤᱥᱟᱹᱭ ᱪᱟᱵᱟ ᱟᱠᱟᱱᱟ᱾ ᱪᱮᱫ ᱞᱮ ᱞᱟᱹᱭ, ᱪᱮᱫ ᱮᱢ ᱪᱤᱠᱟᱹᱭᱟ? ᱢᱩᱸᱰᱟᱹ ᱫᱷᱚᱨᱚᱢ ᱠᱚ ᱯᱟᱞᱚᱱ ᱮᱫᱟ᱾ ᱡᱩᱫᱤ ᱢᱩᱸᱰᱟᱹ ᱦᱚᱸ ᱥᱟᱨᱱᱟᱭ ᱞᱟᱹᱭ ᱠᱮᱫᱟ ᱟᱨ ᱤᱧ ᱦᱚᱸ ᱥᱟᱨᱱᱟᱧ ᱞᱟᱹᱭᱟ, ᱛᱟᱦᱚᱞᱮ ᱢᱩᱸᱰᱟᱹ ᱥᱚᱸᱜᱮᱧ ᱯᱮᱲᱟ ᱫᱟᱲᱮᱭᱟᱜᱼᱟ᱾ ᱢᱟᱹᱡᱷᱤ ᱯᱟᱨᱵᱚᱛᱤ ᱨᱟᱹᱯᱩᱫ ᱞᱟᱹᱜᱤᱫ ᱟᱹᱠᱤᱱ ᱡᱚᱠᱷᱚᱱ ᱡᱟᱦᱮᱨ ᱫᱟᱨᱮ ᱠᱤᱱ ᱨᱚᱦᱚᱭᱟ, ᱥᱟᱨᱱᱟ ᱫᱟᱨᱮ ᱠᱤᱱ ᱨᱚᱦᱚᱭᱟ ᱥᱮ ᱡᱟᱦᱮᱨ ᱫᱟᱨᱮ ᱠᱤᱱ ᱨᱚᱦᱚᱭᱟ? ᱥᱟᱱᱛᱟᱲ ᱡᱟᱹᱛᱤᱭᱟᱜ ᱱᱚᱣᱟ ᱥᱚᱢᱟᱡᱽ ᱵᱮᱵᱚᱥᱛᱷᱟ, ᱥᱚᱱᱚᱛ ᱵᱮᱵᱚᱥᱛᱷᱟ ᱮᱛᱚ ᱢᱚᱡᱽᱵᱩᱛᱟ, ᱮᱛᱚ ᱯᱚᱵᱤᱛᱨᱚᱣᱟ, ᱢᱟᱱᱮ ᱮᱛᱚ ᱠᱤᱥᱟᱹᱬᱟ, ᱤᱧ ᱱᱚᱣᱟ ᱨᱮ ᱡᱚᱱᱚᱢ ᱠᱟᱛᱮ ᱤᱧ ᱫᱚ ᱟᱹᱰᱤ ᱫᱷᱚᱱᱱᱚᱧ ᱢᱚᱱᱮᱜ ᱠᱟᱱᱟ᱾ ᱡᱚᱠᱷᱚᱱ ᱦᱚᱲ ᱠᱚ ᱫᱟᱹᱲ ᱵᱟᱹᱜᱤᱭᱟᱜ ᱠᱟᱱᱟ, ᱟᱯᱱᱟᱨᱟᱜ ᱢᱮᱫ ᱨᱮ ᱫᱟᱜ ᱡᱚᱨᱚᱜ ᱠᱟᱱᱟ, ᱪᱤᱠᱟᱹ ᱛᱮᱯᱮ ᱵᱟᱹᱜᱤᱭᱟᱜ ᱠᱟᱱᱟ ᱱᱚᱣᱟ ᱫᱚ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱧ ᱧᱟᱢ ᱠᱟᱫᱮᱭᱟ᱾ ᱥᱟᱱᱛᱟᱲ ᱤᱫᱤ ᱠᱟᱛᱮ, ᱥᱟᱱᱛᱟᱲ ᱥᱟᱶᱛᱟ ᱤᱫᱤ ᱠᱟᱛᱮ ᱟᱭᱢᱟ ᱠᱟᱛᱷᱟ, ᱛᱷᱩᱛᱤ, ᱨᱚᱯᱚᱲ, ᱠᱩᱠᱞᱤ ᱨᱚᱯᱚᱲ ᱦᱩᱭᱩᱜ ᱠᱟᱱ ᱜᱮᱭᱟ, ᱟᱨᱚ ᱦᱩᱭᱩᱜᱼᱟ ᱠᱷᱟᱡ ᱟᱜᱟᱢᱤ ᱫᱤᱱ ᱨᱮ᱾ ᱪᱮᱫᱟᱜ ᱥᱮ ᱚᱠᱟ ᱞᱮᱠᱟᱛᱮ ᱥᱟᱱᱛᱟᱲ ᱡᱟᱹᱛᱤ ᱞᱮᱠᱟᱛᱮ ᱵᱚᱱ, ᱢᱟᱱᱮ ᱢᱤᱫᱴᱮᱱ ᱦᱚᱨᱟ ᱨᱮᱵᱚᱱ ᱦᱤᱡᱩᱜᱼᱟ, ᱦᱟᱱᱛᱮ ᱱᱚᱱᱛᱮ ᱠᱷᱚᱱ ᱠᱟᱹᱴᱤᱡ ᱵᱚᱱ ᱢᱮᱱᱟᱜ ᱵᱚᱱ ᱜᱮᱭᱟ, ᱦᱤᱱᱫᱩ ᱫᱤᱠᱩ ᱪᱷᱟᱹᱛᱤᱠ ᱠᱚ ᱛᱟᱞᱟᱨᱮ ᱠᱟᱹᱴᱤᱡ ᱪᱩᱞᱩᱝ ᱟᱹᱨᱤᱪᱟᱹᱞᱤ ᱦᱟᱱᱛᱮ ᱱᱚᱱᱛᱮᱜ ᱠᱟᱱ ᱛᱟᱵᱚᱱᱟ, ᱥᱮ ᱦᱟᱱᱠᱩᱣᱟᱜ ᱟᱹᱱ ᱟᱹᱨᱤ ᱠᱟᱹᱴᱤᱡ ᱟᱵᱚ ᱪᱮᱛᱟᱱ ᱨᱮᱵᱚᱱ ᱦᱤᱡᱩᱜ ᱠᱟᱱᱟ ᱥᱮ ᱩᱱᱠᱩᱣᱟᱜ ᱛᱟᱲᱟᱢ ᱛᱮᱵᱚᱱ ᱪᱟᱞᱟᱜ ᱞᱟᱹᱜᱤᱫᱚᱜ ᱠᱟᱱᱟ᱾ ᱱᱤᱛᱚᱝ ᱫᱚ ᱥᱟᱱᱛᱟᱲ ᱥᱟᱶᱛᱟ ᱨᱮᱱᱟᱜ ᱚᱵᱚᱥᱛᱷᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ ᱠᱩᱠᱞᱤ ᱨᱚᱯᱚᱲ ᱦᱩᱭᱩᱜᱼᱟ᱾ ᱪᱮᱫᱟᱜ ᱥᱮ ᱱᱤᱛᱚᱝ 2026 ᱪᱟᱞᱟᱜ ᱠᱟᱱᱟ, ᱥᱟᱱᱛᱟᱲ ᱥᱟᱶᱛᱟ ᱨᱮᱱᱟᱜ ᱚᱵᱚᱥᱛᱷᱟᱱ ᱥᱮ ᱥᱟᱱᱛᱟᱲ ᱥᱟᱶᱛᱟ ᱨᱮᱱ ᱡᱟᱦᱟᱸᱭ ᱫᱚ ᱦᱚᱲ ᱦᱚᱯᱚᱱ ᱥᱮ ᱥᱟᱱᱛᱟᱲ ᱵᱚᱱ ᱢᱮᱛᱟᱜ ᱠᱟᱱᱟ, ᱱᱩᱠᱩᱣᱟᱜ ᱚᱵᱚᱥᱛᱷᱟᱱ ᱚᱠᱟ ᱞᱮᱠᱟ ᱥᱮ ᱥᱟᱹᱨᱤ ᱫᱷᱚᱨᱚᱢ ᱚᱵᱚᱥᱛᱷᱟᱱ ᱚᱠᱟ ᱞᱮᱠᱟᱛᱮ? ᱟᱫᱚ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱭ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱡᱟᱦᱟᱸᱧ ᱞᱟᱹᱭᱮᱫ ᱛᱟᱦᱮᱸᱫ, ᱥᱟᱱᱛᱟᱲ ᱥᱟᱶᱛᱟ ᱱᱤᱛᱚᱝ 2026 ᱨᱮ ᱛᱤᱸᱜᱩ ᱠᱟᱛᱮ ᱥᱟᱹᱨᱤ ᱫᱷᱚᱨᱚᱢ ᱦᱚᱲ ᱦᱚᱯᱚᱱᱟᱜ ᱚᱵᱚᱥᱛᱷᱟᱱ ᱫᱚ ᱚᱠᱟ ᱞᱮᱠᱟ ᱠᱷᱟᱭ? ᱦᱮᱸ, ᱫᱮᱥ ᱫᱤᱥᱚᱢ ᱨᱮ ᱤᱧ ᱨᱮᱱ ᱥᱟᱹᱨᱤ ᱫᱷᱚᱨᱚᱢ ᱮᱸᱜᱟ ᱧᱩᱯᱩᱧ ᱛᱟᱠᱚ ᱴᱷᱮᱱ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱟᱵᱚᱣᱟᱜ ᱚᱵᱚᱥᱛᱷᱟᱱ ᱫᱚ ᱱᱤᱛᱚᱜ ᱫᱚ ᱱᱟᱯᱟᱭ ᱨᱮᱜᱮ ᱢᱮᱱᱟᱜ ᱵᱚᱱᱟ᱾ ᱟᱵᱚ ᱡᱟᱹᱛᱤ ᱟᱯᱱᱟᱨᱟᱜ ᱠᱟᱛᱷᱟ ᱵᱚᱱ ᱵᱩᱡᱽ ᱛᱤᱭᱳᱜ ᱟᱠᱟᱫᱟ, ᱵᱩᱡᱽ ᱨᱮ ᱢᱮᱱᱟᱜ ᱵᱚᱱᱟ, ᱱᱚᱣᱟ ᱫᱚ ᱱᱟᱯᱟᱭ ᱜᱮ ᱞᱚᱠᱠᱷᱚᱱ ᱠᱟᱱᱟ᱾ ᱱᱚᱝᱠᱟ ᱢᱤᱫᱴᱟᱝ ᱠᱤᱪᱷᱩ ᱠᱤᱪᱷᱩ ᱫᱤᱱ ᱫᱚ ᱚᱱᱠᱟ ᱱᱚᱣᱟ ᱵᱚᱞᱮ ᱵᱟᱹᱲᱤᱡ ᱚᱨᱥᱚᱝ ᱦᱤᱡᱩᱜᱼᱟ, ᱟᱠᱟᱞ ᱦᱤᱡᱩᱜᱼᱟ, ᱟᱨᱦᱚᱸ ᱥᱟᱶᱟᱭ ᱦᱚᱸ ᱦᱤᱡᱩᱜᱼᱟ᱾ ᱱᱤᱛᱚᱜ ᱫᱚ ᱟᱠᱟᱞ ᱠᱷᱚᱱᱟᱜ ᱠᱟᱴᱟᱣ ᱠᱟᱛᱮ ᱥᱟᱶᱟᱭ ᱨᱮᱜᱮ ᱟᱵᱚ ᱢᱚᱴᱟᱢᱩᱴᱤ ᱵᱚᱱ ᱦᱮᱡ ᱟᱠᱟᱱᱟ ᱵᱚᱱ᱾ ᱟᱵᱚ ᱦᱚᱲ ᱦᱚᱯᱚᱱ ᱫᱚ ᱥᱟᱹᱨᱤ ᱫᱷᱚᱨᱚᱢ ᱨᱮᱱᱟᱜ ᱡᱟᱦᱟᱸ ᱱᱮᱪᱟᱨ ᱛᱟᱵᱚᱱ, ᱢᱟᱹᱡᱷᱤ ᱥᱤᱥᱴᱮᱢ ᱨᱮᱱᱟᱜ ᱡᱟᱦᱟᱸ ᱱᱮᱪᱟᱨ ᱛᱟᱵᱚᱱ, ᱥᱟᱹᱨᱤ ᱫᱷᱚᱨᱚᱢ ᱨᱮᱱᱟᱜ ᱢᱤᱫᱴᱟᱝ ᱟᱵᱚᱣᱟᱜ ᱡᱤᱣᱤ ᱛᱟᱞᱟᱨᱮ ᱱᱚᱣᱟ ᱨᱮᱱᱟᱜ ᱡᱟᱦᱟᱸ ᱢᱤᱫᱴᱟᱝ ᱜᱩᱱᱟᱹᱱ ᱛᱟᱵᱚᱱ, ᱱᱚᱣᱟ ᱫᱚ ᱟᱵᱚ ᱫᱚ ᱡᱟᱹᱛᱤ ᱫᱚᱵᱚᱱ ᱢᱟᱹᱦᱤᱨ ᱜᱮᱭᱟ᱾ ᱪᱮᱫᱟᱜ ᱵᱚᱱ ᱢᱟᱹᱦᱤᱨᱟ? ᱟᱵᱚ ᱫᱚ ᱫᱷᱚᱨᱚᱢ ᱜᱮ ᱢᱟᱹᱦᱤᱨ ᱛᱟᱵᱚᱱᱟ᱾ ᱚᱱᱟ ᱦᱚᱛᱮᱡ ᱛᱮ ᱟᱵᱚ ᱫᱚ ᱡᱟᱦᱟᱸᱭ ᱮᱴᱟᱜ ᱡᱟᱹᱛᱤ ᱥᱚᱸᱜᱮ ᱢᱮᱱᱟᱜ ᱵᱚᱱᱟ, ᱟᱵᱚ ᱡᱩᱫᱤ ᱦᱤᱱᱫᱩ ᱫᱤᱠᱩ ᱥᱚᱸᱜᱮ ᱥᱩᱨ ᱨᱮᱵᱚᱱ ᱛᱟᱦᱮᱱᱟ, ᱟᱵᱚ ᱦᱚᱲ ᱴᱚᱴᱷᱟ ᱚᱱᱠᱟ ᱢᱮᱱᱟᱜᱼᱟ, ᱛᱟᱦᱚᱞᱮ ᱩᱱᱠᱩ ᱥᱚᱸᱜᱮ ᱟᱵᱚ ᱢᱟᱱᱮ ᱢᱤᱫ ᱨᱟᱦᱟ ᱛᱟᱦᱮᱸ ᱠᱟᱛᱮ ᱚᱱᱟ ᱢᱚᱫᱽᱫᱷᱮ ᱨᱮ ᱟᱵᱚᱣᱟᱜ ᱵᱳᱭᱥᱤᱥᱴᱚ, ᱟᱵᱚᱣᱟᱜ ᱵᱮᱵᱚᱥᱛᱷᱟ ᱟᱵᱚ ᱞᱮᱠᱟ ᱠᱟᱛᱮ ᱵᱚᱱ ᱛᱟᱦᱮᱱᱟ, ᱛᱟᱯᱟᱠᱤᱡ ᱟᱵᱚᱣᱟᱜ ᱵᱟᱝ ᱛᱟᱦᱮᱱᱟ᱾ ᱫᱟᱜ ᱞᱮᱠᱟᱱ ᱦᱚᱲ ᱠᱟᱱᱟ ᱵᱚᱱ, ᱡᱟᱦᱟᱸ ᱫᱟᱜ ᱨᱮᱢ ᱫᱚᱦᱚᱭᱟ ᱚᱸᱰᱮ ᱜᱮ ᱛᱟᱦᱮᱱᱟ, ᱚᱱᱠᱟ ᱜᱮ ᱥᱮᱵᱮ ᱦᱟᱛᱟᱣᱟ᱾ ᱡᱩᱫᱤ ᱟᱢ ᱚᱱᱟ ᱥᱟᱥᱟᱝ ᱨᱮᱱᱟᱜ ᱨᱚᱝ ᱨᱮᱱᱟᱜ ᱢᱤᱫᱴᱟᱝ ᱯᱟᱛᱨᱚ ᱨᱮᱢ ᱫᱚᱦᱚᱭᱟ, ᱚᱱᱠᱟᱱᱟᱜ ᱵᱟᱹᱴᱤ ᱨᱮᱢ ᱫᱚᱦᱚᱭᱟ, ᱠᱟᱹᱪ ᱵᱟᱹᱴᱤ ᱨᱮᱢ ᱫᱚᱦᱚᱭᱟ, ᱚᱱᱠᱟ ᱥᱟᱥᱟᱝ ᱨᱚᱝ ᱮ ᱥᱟᱵᱟ᱾ ᱟᱵᱟᱨ ᱡᱩᱫᱤ ᱯᱩᱸᱰ ᱨᱮᱱᱟᱜ ᱱᱚᱝᱠᱟ ᱨᱮᱢ ᱫᱚᱦᱚᱭᱟ, ᱚᱱᱠᱟ ᱜᱮ ᱥᱟᱵᱟᱭ᱾ ᱟᱫᱚ ᱚᱱᱠᱟ ᱟᱵᱚ ᱛᱩᱲᱩᱠ ᱯᱟᱲᱟ ᱫᱷᱟᱨᱮ ᱡᱟᱦᱟᱸᱭ ᱦᱚᱲ ᱠᱚ ᱛᱟᱦᱮᱱᱟ, ᱛᱩᱲᱩᱠ ᱥᱩᱨ ᱨᱮ ᱡᱟᱦᱟᱸ ᱟᱹᱛᱩ ᱠᱚᱨᱮ ᱛᱩᱲᱩᱠ ᱠᱚ ᱫᱚᱢᱮ ᱥᱟᱸᱜᱮ ᱜᱮᱭᱟ ᱠᱚ, ᱩᱱᱠᱩ ᱛᱩᱲᱩᱠ ᱞᱮᱠᱟ ᱠᱚ ᱛᱟᱦᱮᱱᱟ᱾ ᱩᱱᱠᱩ ᱛᱟᱦᱮᱱᱟᱠᱚ ᱢᱟᱱᱮ ᱛᱩᱲᱩᱠ ᱞᱮᱠᱟ ᱠᱚ ᱛᱟᱦᱮᱱᱟ, ᱢᱟᱱᱮ ᱛᱩᱲᱩᱠ ᱥᱚᱸᱜᱮ ᱥᱚᱞᱚᱭ ᱜᱚᱛᱚᱭ ᱠᱟᱛᱮ ᱟᱠᱚᱣᱟᱜ ᱚᱵᱚᱥᱛᱷᱟᱱ ᱴᱷᱤᱠ ᱠᱚ ᱨᱚᱠᱠᱷᱮ ᱫᱚᱦᱚᱭᱟᱠᱚ᱾ ᱟᱵᱟᱨ ᱡᱟᱦᱟᱸᱭ ᱠᱚ ᱚᱱᱠᱟ ᱤᱥᱟᱹᱭ ᱢᱮᱱᱟᱜ ᱠᱚ, ᱱᱮᱛᱟᱨ ᱱᱚᱣᱟ ᱫᱚ ᱤᱥᱟᱹᱭ ᱨᱮᱱᱟᱜ ᱱᱚᱣᱟ ᱠᱚᱞᱚᱱᱤ ᱠᱚ ᱵᱮᱱᱟᱣ ᱠᱟᱱᱟ, ᱩᱱᱠᱩ ᱥᱮᱫ ᱚᱸᱰᱮ ᱟᱨᱚ ᱱᱚᱣᱟ ᱚᱱᱠᱟ ᱚᱱᱟ ᱳᱨᱤᱭᱮᱱᱴᱮᱰ ᱠᱚ ᱛᱟᱦᱮᱱᱟ᱾ ᱛᱟᱦᱚᱞᱮ ᱟᱵᱚ ᱦᱚᱲ ᱫᱚ ᱟᱵᱚ ᱟᱯᱱᱟᱨᱟᱜ ᱱᱚᱣᱟ, ᱩᱱᱠᱩ ᱥᱚᱸᱜᱮ ᱜᱚᱞᱮ ᱠᱚᱛᱮ ᱢᱮᱱᱟᱜ ᱵᱚᱱ ᱨᱮᱦᱚᱸ, ᱱᱩᱠᱩ ᱥᱚᱸᱜᱮ ᱛᱟᱯᱟᱠᱤᱡ ᱠᱟᱹᱭᱡᱟᱹ ᱠᱷᱟᱹᱯᱟᱹᱨᱤ ᱵᱟᱹᱱᱩᱜ ᱛᱟᱵᱚᱱ ᱨᱮᱦᱚᱸ, ᱟᱵᱚ ᱫᱚ ᱟᱵᱚᱣᱟᱜ ᱵᱳᱭᱥᱤᱥᱴᱚ ᱟᱵᱚ ᱵᱚᱱ ᱥᱟᱵ ᱫᱚᱦᱚ ᱠᱟᱜᱼᱟ᱾ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱡᱟᱦᱟᱸ ᱞᱮᱠᱟ ᱟᱵᱚ ᱞᱮᱠᱟ ᱜᱮᱵᱚᱱ ᱠᱚᱨᱟᱣᱟ᱾ ᱡᱮᱢᱚᱱ ᱡᱟᱦᱟᱸᱭ ᱦᱚᱲ ᱠᱚ ᱱᱤᱛᱚᱜ ᱱᱚᱛᱮ ᱤᱥᱟᱹᱭ ᱨᱮᱠᱚ ᱥᱮᱱ ᱟᱠᱟᱱᱟ, ᱮᱱᱦᱚᱸ ᱟᱵᱚᱣᱟᱜ ᱡᱟᱦᱟᱸ ᱥᱮᱨᱣᱟ ᱫᱚ ᱚᱱᱛᱮ ᱜᱮᱠᱚ ᱜᱚᱦᱚᱲ ᱤᱫᱤᱭᱮᱫᱟ᱾ ᱩᱱᱠᱩ ᱚᱱᱮ ᱫᱟᱹᱲᱩᱣᱟᱹ ᱠᱚ ᱵᱮᱵᱚᱦᱟᱨ ᱮᱫᱟ, ᱱᱩᱠᱩ ᱟᱨᱚ ᱢᱟᱹᱡᱷᱤ ᱛᱷᱟᱱ ᱜᱮ ᱠᱷᱚᱡᱚᱜ ᱠᱟᱱᱟ ᱠᱚ, ᱚᱸᱰᱮ ᱠᱨᱩᱥ ᱠᱚ ᱵᱤᱫᱟᱜ ᱠᱟᱱᱟ᱾ ᱟᱵᱟᱨ ᱱᱩᱠᱩ ᱱᱚᱝᱠᱟ ᱵᱟᱯᱞᱟ ᱵᱤᱦᱟᱹ ᱨᱮ ᱟᱵᱚᱣᱟᱜ ᱴᱟᱢᱟᱠ ᱛᱩᱢᱫᱟᱜ ᱠᱚ ᱵᱮᱵᱚᱦᱟᱨ ᱫᱟᱠᱚ᱾ ᱜᱚᱰ ᱡᱚᱦᱟᱨ ᱦᱚᱸ᱾ ᱜᱚᱰ ᱡᱚᱦᱟᱨ ᱟᱵᱚ ᱞᱮᱠᱟᱜᱮ, ᱵᱟᱞᱟᱭᱟ ᱡᱚᱢ ᱧᱩ ᱞᱮᱠᱟ ᱟᱵᱚ ᱞᱮᱠᱟᱜᱮ᱾ ᱛᱟᱨ ᱢᱟᱱᱮ ᱱᱚᱣᱟ ᱟᱵᱚᱣᱟᱜ ᱫᱚ ᱢᱤᱫᱴᱟᱝ ᱟᱞᱟᱫᱟ ᱵᱳᱭᱥᱤᱥᱴᱚ ᱚᱱᱠᱟ ᱢᱮᱱᱟᱜᱼᱟ᱾ ᱩᱱᱠᱩ ᱦᱟᱱᱛᱮ ᱥᱮᱱ ᱠᱟᱛᱮ ᱨᱮᱦᱚᱸ ᱱᱚᱣᱟ ᱨᱮᱱᱟᱜ ᱜᱷᱟᱨᱟᱱᱟ ᱫᱚ ᱢᱮᱱᱟᱜ ᱜᱮᱭᱟ᱾ ᱱᱚᱜᱼᱚ ᱱᱟ ᱥᱟᱝᱥᱠᱨᱤᱛᱤᱠ ᱡᱟᱦᱟᱸ ᱟᱵᱚᱣᱟᱜ ᱡᱤᱣᱤ ᱛᱟᱞᱟᱨᱮ ᱢᱮᱱᱟᱜ ᱫᱚ, ᱱᱚᱣᱟ ᱨᱮᱫᱚ ᱟᱵᱚ ᱛᱮᱦᱮᱧ 26 ᱨᱮ ᱦᱮᱡ ᱠᱟᱛᱮ ᱟᱵᱚ ᱦᱚᱲ ᱦᱚᱯᱚᱱ ᱦᱚᱸ ᱩᱱᱫᱤᱱ ᱵᱟᱵᱚᱱ ᱴᱷᱟᱹᱭᱪᱟᱹ ᱟᱠᱟᱫ, ᱮᱠᱷᱚᱱ ᱵᱟᱵᱚᱱ ᱴᱷᱟᱹᱭᱪᱟᱹᱜ ᱠᱟᱱ ᱜᱮᱭᱟ᱾ ᱱᱤᱛᱚᱜ ᱢᱤᱫᱴᱟᱝ ᱱᱚᱣᱟ 26 ᱨᱮ ᱟᱵᱚ ᱢᱤᱫᱴᱟᱝ ᱥᱚᱢᱚᱥᱥᱟ ᱦᱩᱭᱩᱜ ᱠᱟᱱᱟ ᱪᱮᱫ? ᱟᱵᱚ ᱦᱚᱲ ᱦᱚᱲ ᱜᱮᱵᱚᱱ ᱛᱟᱯᱟᱢ ᱠᱟᱱᱟ᱾ ᱟᱵᱚ ᱡᱮ ᱢᱤᱫ ᱡᱟᱹᱛᱤ ᱢᱤᱫ ᱫᱷᱚᱨᱚᱢ ᱠᱟᱱᱟ ᱵᱚᱱ, ᱟᱵᱚ ᱡᱮ ᱡᱚᱢᱥᱤᱢ ᱵᱤᱱᱛᱤ ᱟᱵᱚᱣᱟᱜ ᱥᱟᱥᱛᱚᱨ ᱠᱟᱛᱷᱟ ᱠᱟᱱᱟ, ᱟᱵᱚᱣᱟᱜ ᱵᱷᱟᱸᱰᱟᱱ ᱵᱤᱱᱛᱤ ᱠᱟᱱᱟ, ᱟᱵᱚᱣᱟᱜ ᱪᱷᱟᱹᱴᱭᱟᱹᱨ ᱵᱤᱱᱛᱤ ᱠᱟᱱᱟ, ᱟᱵᱚᱣᱟᱜ ᱠᱟᱨᱟᱢ ᱵᱤᱱᱛᱤ ᱠᱟᱱᱟ, ᱱᱚᱣᱟ ᱠᱟᱛᱷᱟ ᱡᱚᱛᱚ ᱦᱚᱲ ᱵᱟᱠᱚ ᱵᱟᱛᱟᱣ ᱞᱟᱹᱜᱤᱫᱚᱜ ᱠᱟᱱᱟ᱾ ᱟᱫᱚ ᱱᱚᱜᱼᱚ ᱱᱚᱣᱟ ᱢᱤᱫᱴᱟᱝ ᱟᱵᱚᱣᱟᱜ ᱢᱤᱫᱴᱟᱝ ᱰᱤᱢᱮᱨᱤᱴ ᱫᱚ ᱱᱚᱣᱟ 26 ᱥᱟᱞ ᱨᱮ ᱱᱚᱝᱠᱟ ᱦᱮᱡ ᱟᱠᱟᱱᱟ᱾ ᱟᱹᱰᱤ ᱦᱚᱲ ᱜᱮ ᱱᱚᱣᱟ ᱟᱵᱚᱣᱟᱜ ᱥᱟᱹᱨᱤ ᱫᱷᱚᱨᱚᱢ ᱨᱮ ᱛᱟᱦᱮᱸ ᱠᱟᱛᱮ, ᱥᱟᱹᱨᱤ ᱫᱷᱚᱨᱚᱢ ᱨᱮ ᱵᱚᱸᱜᱟ ᱵᱩᱨᱩ ᱨᱮ ᱛᱟᱦᱮᱸ ᱠᱟᱛᱮ, ᱢᱟᱨᱟᱝ ᱵᱩᱨᱩ ᱡᱟᱦᱮᱨ ᱮᱨᱟ ᱛᱮ ᱫᱮᱵᱟ ᱥᱮᱵᱟ ᱠᱟᱛᱮ, ᱱᱩᱭ ᱱᱚᱝᱠᱟ ᱱᱚᱣᱟ ᱛᱮᱜᱮ ᱜᱚᱡ ᱜᱩᱨ ᱨᱮ ᱦᱟᱯᱲᱟᱢ ᱠᱚ ᱥᱚᱸᱜᱮ ᱵᱷᱤᱛᱤᱨ ᱨᱮ ᱵᱚᱞᱚ ᱠᱟᱛᱮ ᱨᱮᱦᱚᱸ, ᱟᱵᱚᱨᱮᱱ ᱦᱚᱲ ᱜᱮ ᱟᱨᱚ ᱟᱵᱚ ᱦᱚᱲ ᱱᱚᱣᱟ ᱥᱟᱹᱨᱤ ᱫᱷᱚᱨᱚᱢ ᱠᱚ ᱱᱤᱥᱲᱟᱹᱣ ᱫᱟᱠᱚ᱾ 2026 ᱨᱮ ᱱᱚᱜᱼᱚ ᱱᱟ ᱢᱤᱫᱴᱟᱝ ᱵᱟᱹᱲᱤᱡ ᱚᱨᱥᱚᱝ᱾ ᱛᱚᱵᱮ ᱱᱚᱣᱟ ᱫᱚ ᱟᱵᱚ ᱨᱤᱠᱚᱵᱷᱟᱨ ᱟᱵᱚᱱ, ᱠᱟᱴᱟᱣ ᱟᱵᱚᱱ᱾ ᱟᱵᱚ ᱫᱚ ᱚᱠᱚᱭ ᱥᱟᱶ ᱵᱟᱵᱚᱱ ᱠᱟᱹᱭᱡᱟ, ᱵᱟᱵᱚᱱ ᱠᱷᱟᱹᱯᱟᱹᱨᱤᱜᱼᱟ᱾ ᱟᱵᱚᱨᱮᱱ ᱡᱟᱦᱟᱸᱭ ᱢᱩᱞ ᱵᱚᱸᱜᱟ ᱫᱚ ᱯᱮᱭᱟᱜ ᱟᱠᱚ, ᱡᱟᱦᱮᱨ ᱮᱨᱟ, ᱢᱟᱨᱟᱝ ᱵᱩᱨᱩ ᱟᱨ ᱫᱷᱚᱨᱚᱢ᱾ ᱱᱩᱠᱩ ᱫᱚ ᱥᱮᱨᱢᱟ ᱯᱩᱨᱤ ᱨᱮᱱ ᱵᱚᱸᱜᱟ ᱠᱟᱱᱟ ᱠᱚ᱾ ᱡᱚᱢᱥᱤᱢ ᱵᱤᱱᱛᱤ ᱨᱮᱱᱟᱜ ᱦᱤᱸᱥ ᱨᱮ ᱡᱟᱦᱟᱸ ᱢᱮᱱᱟᱜ ᱫᱚ ᱥᱮᱨᱢᱟ ᱴᱷᱟᱹᱠᱩᱨᱟᱜ, ᱟᱨ ᱢᱚᱬᱮ ᱠᱚ ᱛᱩᱨᱩᱭ ᱠᱚᱫᱚ ᱦᱟᱯᱲᱟᱢ ᱵᱚᱸᱜᱟ ᱠᱟᱱᱟ ᱠᱚ᱾ ᱱᱩᱠᱩ ᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱚ᱾ ᱩᱱᱠᱩ ᱢᱚᱬᱮ ᱠᱚ ᱛᱩᱨᱩᱭ ᱨᱮᱱ ᱵᱚᱝᱥᱚ ᱠᱟᱱᱟ ᱵᱚᱱ ᱟᱵᱚ ᱫᱚ᱾ ᱱᱩᱠᱩ ᱫᱚ ᱞᱤᱴᱟᱹ ᱥᱚᱸᱜᱮ, ᱡᱟᱦᱮᱨ ᱮᱨᱟ ᱥᱚᱸᱜᱮ, ᱫᱷᱚᱨᱚᱢ ᱥᱚᱸᱜᱮ ᱜᱚᱲᱚᱢ ᱥᱟᱹᱜᱟᱹᱭ ᱨᱮᱠᱚ ᱛᱟᱦᱮᱸ ᱠᱟᱱᱛᱮ, ᱥᱮᱨᱢᱟ ᱯᱩᱨᱤ ᱨᱮ ᱱᱩᱠᱩᱣᱟᱜ ᱦᱮᱡ ᱥᱮᱱ ᱛᱟᱦᱮᱸ ᱠᱟᱱ ᱠᱷᱟᱹᱛᱤᱨ ᱛᱮ, ᱱᱩᱠᱩ ᱚᱸᱰᱮᱱᱟᱜ ᱥᱮᱨᱣᱟ ᱫᱚ ᱩᱱᱠᱩ ᱛᱟᱞᱟ ᱛᱮᱜᱮ ᱟᱵᱚ ᱛᱟᱞᱟᱨᱮ ᱦᱮᱡ ᱟᱠᱟᱱᱟ᱾ ᱱᱚᱜᱼᱚᱭ ᱡᱮ ᱢᱚᱬᱮ ᱜᱚᱴᱟᱝ ᱯᱟᱴᱟ ᱢᱮᱱᱟᱜ ᱫᱚ, ᱱᱩᱠᱩ ᱫᱚ ᱢᱚᱬᱮ ᱠᱚᱣᱟᱜ ᱠᱟᱱᱟ᱾ ᱟᱵᱚᱣᱟᱜ ᱡᱮ ᱢᱟᱱᱮ ᱡᱟᱦᱟᱸᱭ ᱫᱚ ᱵᱷᱤᱞᱮᱡᱽ ᱠᱟᱣᱩᱱᱥᱤᱞ ᱢᱮᱱᱟᱜ ᱵᱚᱱ ᱫᱚ, ᱢᱤᱫᱴᱟᱝ ᱵᱚᱰᱤ ᱢᱮᱱᱟᱜ ᱫᱚ, ᱯᱚᱧᱪᱚ ᱡᱚᱱᱟᱜ, ᱢᱚᱬᱮ ᱦᱚᱲᱟᱜ ᱪᱮᱫᱟᱜ ᱢᱮᱱᱟᱜᱼᱟ? ᱥᱟᱛ ᱡᱚᱱ ᱦᱚᱸᱛᱚ ᱦᱩᱭ ᱠᱚᱜᱼᱟ᱾ ᱠᱟᱨᱚᱱ ᱟᱵᱚᱨᱮᱱ ᱩᱱᱠᱩ ᱫᱚ ᱢᱚᱬᱮ ᱦᱚᱲ ᱠᱟᱱᱟ ᱠᱚ, ᱱᱩᱠᱩ ᱜᱮ ᱟᱵᱚ ᱫᱚ ᱠᱟᱱᱟ ᱠᱚ᱾ ᱛᱟᱦᱚᱞᱮ ᱱᱩᱜᱼᱩ ᱱᱩᱠᱩ ᱢᱩᱞ ᱵᱚᱸᱜᱟ ᱯᱮᱭᱟ ᱵᱚᱸᱜᱟ ᱨᱮ ᱟᱵᱚ ᱡᱟᱦᱮᱨ ᱛᱷᱟᱱ ᱨᱮ ᱫᱷᱚᱨᱚᱢᱟᱜ ᱴᱷᱟᱶ ᱢᱮᱱᱟᱜᱼᱟ᱾ ᱫᱷᱚᱨᱚᱢ ᱡᱩᱫᱤ ᱟᱵᱚ ᱡᱟᱦᱮᱨ ᱛᱷᱟᱱ ᱨᱮ ᱵᱟᱵᱚᱱ ᱮᱢᱟ ᱫᱮᱭᱟ, ᱛᱟᱦᱚᱞᱮ ᱠᱷᱟᱱ ᱫᱚ ᱚᱠᱚᱭ ᱫᱚ ᱡᱟᱹᱛᱤ ᱨᱮ ᱨᱟᱠᱟᱵ ᱵᱚᱱᱟᱭ? ᱟᱵᱚᱣᱟᱜ ᱥᱚᱢᱟᱡᱽ ᱛᱟᱞᱟᱨᱮ ᱫᱷᱚᱨᱚᱢ ᱡᱩᱫᱤ ᱵᱟᱵᱚᱱ ᱮᱢᱟ ᱵᱚᱱᱟ, ᱛᱟᱦᱚᱞᱮ ᱫᱷᱚᱨᱚᱢ ᱚᱠᱚᱭ ᱮᱢᱟ ᱵᱚᱱᱟ? ᱪᱷᱟᱹᱴᱭᱟᱹᱨ ᱵᱚᱱᱟᱭ ᱚᱠᱚᱭ? ᱟᱵᱚᱣᱟᱜ ᱡᱚᱠᱷᱚᱱ ᱪᱷᱟᱹᱴᱭᱟᱹᱨ ᱦᱩᱭᱩᱜᱼᱟ, ᱪᱟᱪᱳ ᱪᱷᱟᱹᱴᱭᱟᱹᱨ ᱢᱮᱱᱟᱜᱼᱟ, ᱱᱟᱨᱛᱟ ᱪᱷᱟᱹᱴᱭᱟᱹᱨ ᱢᱮᱱᱟᱜᱼᱟ᱾ ᱱᱟᱨᱛᱟ ᱪᱷᱟᱹᱴᱭᱟᱹᱨ ᱨᱮᱫᱚ ᱪᱷᱩᱸᱛ ᱯᱷᱮᱲᱟᱜᱼᱟ, ᱱᱚᱣᱟ ᱫᱚ ᱡᱟᱹᱛᱤ ᱦᱤᱡᱩᱜᱼᱟ᱾ ᱟᱨ ᱪᱟᱪᱳ ᱪᱷᱟᱹᱴᱭᱟᱹᱨ ᱨᱮᱫᱚ ᱜᱤᱫᱽᱨᱟᱹᱭ ᱪᱟᱪᱳ ᱞᱮᱱᱠᱷᱟᱱ ᱫᱚ ᱱᱩᱭ ᱫᱚ ᱫᱷᱚᱨᱚᱢᱮ ᱮᱢᱚᱜᱼᱟ, ᱫᱷᱚᱨᱚᱢ ᱵᱚᱱ ᱮᱢᱟᱣᱟᱭᱟ᱾ ᱫᱷᱚᱨᱚᱢ ᱨᱮ ᱫᱤᱠᱠᱷᱤᱛᱚᱜᱼᱟᱭ ᱢᱤᱫᱴᱟᱝ ᱜᱤᱫᱽᱨᱟᱹ᱾ ᱯᱨᱚᱛᱛᱮᱠᱴᱟ ᱦᱚᱲ ᱫᱤᱠᱠᱷᱤᱛᱚ ᱜᱮᱭᱟᱵᱚᱱ᱾ ᱵᱟᱨ ᱵᱟᱨ ᱱᱚᱣᱟ ᱠᱟᱛᱷᱟᱧ ᱞᱟᱹᱭ ᱠᱟᱫᱟ, ᱢᱤᱫᱴᱟᱝ ᱦᱚᱲ ᱦᱚᱸ ᱪᱷᱟᱹᱴᱭᱟᱹᱨ ᱵᱮᱜᱚᱨ ᱵᱟᱹᱱᱩᱜ ᱵᱚᱱᱟ᱾ ᱪᱷᱟᱹᱴᱭᱟᱹᱨ ᱵᱟᱠᱷᱟᱱ ᱵᱟᱯᱞᱟ ᱵᱟᱝ ᱦᱩᱭᱩᱜᱼᱟ, ᱪᱷᱟᱹᱴᱭᱟᱹᱨ ᱵᱟᱠᱷᱟᱱ ᱜᱚᱡ ᱜᱩᱨ ᱞᱮᱠᱟᱱ ᱡᱤᱞᱤᱧ ᱰᱟᱦᱟᱨ ᱛᱟᱲᱟᱢ ᱦᱚᱸ ᱵᱟᱝ ᱦᱩᱭᱩᱜᱼᱟ᱾ ᱛᱟᱦᱚᱞᱮ ᱚᱱᱟ ᱪᱷᱟᱹᱴᱭᱟᱹᱨ ᱨᱮᱱᱟᱜ ᱡᱟᱦᱟᱸ ᱪᱟᱪᱳ ᱪᱷᱟᱹᱴᱭᱟᱹᱨ ᱨᱮ, ᱚᱸᱰᱮ ᱫᱚ ᱫᱷᱚᱨᱚᱢ ᱜᱮ ᱯᱳᱭᱞᱳᱭ ᱞᱟᱦᱟᱜᱼᱟ᱾ ᱚᱸᱰᱮ ᱫᱷᱚᱨᱚᱢ ᱮᱢᱟᱭ ᱦᱩᱭᱩᱜᱼᱟ᱾ ᱪᱮᱫ ᱛᱮ ᱞᱟᱦᱟᱜᱼᱟ? ᱫᱟᱜ ᱛᱮ᱾ ᱫᱟᱜ ᱨᱮᱱᱟᱜ ᱜᱮ ᱡᱤᱣᱤ ᱠᱟᱱᱟ᱾ ᱫᱟᱜ ᱫᱚ ᱡᱤᱣᱤ, ᱫᱚ ᱡᱤᱣᱤ ᱫᱟᱜ ᱠᱟᱱᱟ᱾ ᱚᱱᱟ ᱫᱟᱜ ᱛᱮᱜᱮ ᱚᱱᱟ ᱢᱮᱛᱟᱭ ᱠᱟᱱᱟ, ᱱᱚᱜᱼᱚᱭ ᱫᱷᱚᱨᱚᱢ ᱫᱟᱜ, ᱥᱩᱡ ᱫᱟᱜ, ᱰᱟᱹᱰᱤ ᱫᱟᱜ ᱞᱮ ᱮᱢᱟᱢ ᱠᱟᱱᱟ᱾ ᱡᱮ ᱡᱚᱦᱟᱨ ᱜᱚᱸᱥᱟᱭ ᱫᱷᱚᱨᱚᱢ, ᱱᱚᱜᱼᱚᱭ ᱛᱮᱦᱮᱧ ᱯᱷᱟᱞᱱᱟ ᱟᱹᱛᱩ ᱨᱮᱱ ᱢᱟᱹᱡᱷᱤ ᱦᱚᱯᱚᱱ ᱨᱮᱱ ᱦᱚᱯᱚᱱᱟᱜ ᱱᱚᱜᱼᱚᱭ ᱪᱟᱪᱳ ᱪᱷᱟᱹᱴᱭᱟᱹᱨ ᱧᱩᱛᱩᱢ ᱛᱮ ᱥᱩᱡ ᱫᱟᱜ, ᱰᱟᱹᱰᱤ ᱫᱟᱜ, ᱫᱷᱚᱨᱚᱢ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟ ᱛᱮᱞᱟ ᱠᱟᱢ ᱜᱚᱸᱥᱟᱭ᱾ ᱱᱚᱣᱟ ᱛᱮᱜᱮ ᱱᱩᱭ ᱫᱚ ᱢᱚᱧᱪᱚᱯᱩᱨᱤ ᱨᱮ ᱟᱹᱭᱩᱨ ᱠᱟᱭ, ᱥᱩᱛᱩᱜ ᱠᱟᱭ, ᱟᱫᱷᱟᱨᱚ ᱵᱩᱰᱟᱹᱨᱚ ᱦᱟᱨᱟ ᱠᱟᱭ, ᱵᱩᱨᱩ ᱠᱟᱭ, ᱥᱤᱨᱡᱟᱹᱣ ᱠᱟᱭ, ᱵᱤᱨᱡᱟᱹᱣ ᱠᱟᱭ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱫᱷᱚᱨᱚᱢ᱾ ᱫᱷᱚᱨᱚᱢ ᱴᱷᱮᱱ ᱵᱚᱱ ᱥᱳᱯᱨᱳᱫᱮᱭᱟ, ᱩᱱᱤ ᱯᱟᱱᱛᱮ ᱨᱮ ᱢᱟᱨᱟᱝ ᱵᱩᱨᱩ ᱵᱚᱱ ᱮᱢᱟᱭᱟ᱾ ᱱᱚᱜᱼᱚᱭ ᱡᱮ ᱟᱵᱚᱣᱟᱜ ᱡᱟᱦᱟᱸ ᱡᱚᱢ ᱡᱟᱹᱛᱤ ᱦᱩᱭᱩᱜ ᱠᱟᱱ ᱫᱚ, ᱩᱱᱤ ᱫᱷᱚᱨᱚᱢ ᱴᱷᱮᱱ ᱜᱮ ᱟᱨᱚ ᱵᱚᱱ ᱪᱷᱟᱹᱴᱭᱟᱹᱨ ᱫᱚᱲᱦᱟᱭᱮ ᱠᱟᱱᱟ ᱱᱩᱭ ᱦᱚᱲ ᱫᱚ᱾ ᱱᱩᱭ ᱵᱚᱱ ᱪᱷᱟᱹᱴᱭᱟᱹᱨ ᱫᱚᱲᱦᱟᱭᱮ ᱠᱟᱱᱛᱮ ᱛᱚᱵᱮᱭᱮᱱᱟ ᱫᱷᱚᱨᱚᱢ ᱛᱷᱟᱱ ᱨᱮ ᱥᱮᱱᱚᱜᱼᱟ᱾ ᱱᱚᱜᱼᱚ ᱱᱟ ᱜᱮ ᱟᱵᱚ ᱡᱟᱹᱛᱤᱭᱟᱜ ᱫᱷᱚᱨᱚᱢ ᱡᱟᱦᱟᱸᱭ ᱵᱚᱸᱜᱟ ᱢᱮᱱᱟᱭ ᱛᱟᱵᱚᱱ ᱫᱚ, ᱱᱩᱭᱟᱜ ᱫᱚ ᱢᱤᱫᱴᱟᱝ ᱢᱟᱦᱟᱛᱛᱚ ᱠᱟᱱᱟ᱾ ᱱᱩᱭ ᱫᱚ ᱟᱵᱚ ᱢᱚᱧᱪᱚᱯᱩᱨᱤ ᱨᱮ ᱟᱵᱚᱣᱟᱜ ᱯᱨᱮᱠᱴᱤᱠᱮᱞ ᱥᱚᱢᱟᱡᱽ ᱵᱮᱵᱚᱥᱛᱷᱟ ᱨᱮᱱᱟᱜ ᱠᱟᱹᱢᱤ ᱦᱚᱨᱟ ᱨᱮ ᱞᱩᱝᱛᱤᱡ ᱨᱩᱯ ᱨᱮ ᱱᱩᱭ ᱜᱚᱲᱚ ᱢᱮᱱᱟᱭᱟ᱾ ᱟᱵᱚᱣᱟᱜ ᱵᱟᱯᱞᱟ ᱠᱟᱹᱢᱤ ᱨᱮ ᱡᱚᱛᱚ ᱚᱱᱟ ᱡᱟᱦᱮᱨ ᱛᱷᱟᱱ ᱨᱮᱱᱟᱜ ᱢᱮᱱᱟᱜᱼᱟ, ᱥᱤᱥᱴᱮᱢ ᱢᱮᱱᱟᱜᱼᱟ᱾ ᱱᱚᱰᱮ ᱡᱚᱲ ᱥᱟᱹᱜᱩᱱ ᱴᱷᱤᱞᱤ ᱢᱮᱱᱟᱜᱼᱟ, ᱱᱚᱰᱮ ᱟᱜᱼᱥᱟᱨ ᱠᱟᱹᱯᱤ ᱢᱮᱱᱟᱜᱼᱟ, ᱱᱚᱰᱮ ᱫᱟᱹᱲᱩᱣᱟᱹ ᱢᱮᱱᱟᱜᱼᱟ, ᱱᱚᱰᱮ ᱥᱟᱨᱡᱚᱢ ᱢᱟᱛᱠᱚᱢ ᱢᱮᱱᱟᱜᱼᱟ, ᱢᱟᱰᱣᱟ ᱨᱮ ᱡᱚᱛᱚ ᱱᱚᱰᱮ ᱚᱱᱟ ᱢᱮᱱᱟᱜᱼᱟ᱾ ᱛᱟᱦᱚᱞᱮ ᱱᱚᱜᱼᱚ ᱱᱚᱣᱟ ᱡᱟᱦᱟᱸ ᱟᱵᱚ ᱡᱟᱦᱟᱸᱭ ᱫᱚ ᱡᱟᱶᱟᱭ ᱠᱚᱲᱟ, ᱢᱟᱨᱟᱝ ᱵᱩᱨᱩ ᱦᱤᱸᱥ ᱨᱮ ᱡᱟᱶᱟᱭ ᱠᱚᱲᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱫᱷᱚᱨᱚᱢ ᱨᱩᱯ ᱨᱮ ᱞᱩᱝᱛᱤ, ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱨᱩᱯ ᱨᱮ ᱢᱚᱬᱮ ᱠᱚ ᱛᱩᱨᱩᱭ ᱠᱚ᱾ ᱱᱚᱜᱼᱚᱭ ᱛᱚ ᱥᱤᱥᱴᱮᱢ ᱛᱟᱵᱚᱱ᱾ ᱛᱟᱦᱚᱞᱮ ᱟᱵᱚ ᱱᱩᱭ ᱡᱟᱦᱟᱸᱭ ᱫᱷᱚᱨᱚᱢ ᱞᱩᱝᱛᱤᱡ ᱢᱮᱱᱟᱭᱟ, ᱱᱩᱭ ᱫᱷᱚᱨᱚᱢ ᱜᱮ ᱱᱤᱛᱚᱜ ᱩᱱᱤ ᱯᱨᱟᱥᱚᱝᱜᱤᱠᱚᱛᱟ ᱱᱤᱛᱚᱜ ᱦᱤᱡᱩᱜ ᱠᱟᱱᱟ, ᱡᱮ ᱫᱷᱚᱨᱚᱢ ᱡᱩᱫᱤ ᱡᱟᱦᱮᱨ ᱛᱷᱟᱱ ᱨᱮ ᱫᱷᱚᱨᱚᱢ ᱵᱟᱵᱚᱱ ᱮᱢᱟ ᱫᱮᱭᱟ, ᱟᱹᱰᱤ ᱦᱚᱲ ᱠᱚ ᱢᱮᱱᱫᱟ ᱟᱵᱚᱨᱮᱱ ᱯᱮᱭᱟ ᱵᱚᱸᱜᱟ ᱠᱟᱱᱟ ᱠᱚ᱾ ᱯᱮᱭᱟ ᱵᱚᱸᱜᱟ ᱠᱟᱱᱟ ᱠᱚ ᱢᱟᱱᱮ ᱠᱷᱚᱸᱰ ᱫᱚ ᱯᱩᱱᱭᱟᱹ ᱠᱟᱱᱟ, ᱢᱚᱬᱮ ᱠᱚ ᱛᱩᱨᱩᱭ ᱠᱚᱫᱚ ᱚᱠᱟ ᱛᱮᱠᱚ ᱪᱟᱞᱟᱜᱼᱟ? ᱫᱷᱚᱨᱚᱢ ᱜᱮ ᱵᱟᱫ ᱞᱮᱠᱷᱟᱱ ᱫᱷᱚᱨᱚᱢ ᱛᱟᱦᱮᱱᱟ? ᱫᱷᱚᱨᱚᱢ ᱞᱩᱝᱛᱤ ᱵᱮᱜᱚᱨ ᱵᱟᱯᱞᱟ ᱜᱟᱱᱚᱜᱼᱟ? ᱫᱷᱚᱨᱚᱢ ᱧᱩᱛᱩᱢ ᱜᱚᱞᱟ ᱵᱚᱫᱟ ᱵᱟᱝ ᱟᱹᱛᱤᱧ ᱠᱟᱢᱟ ᱡᱟᱹᱛᱤ ᱛᱟᱞᱟ ᱟᱹᱜᱩ ᱜᱟᱱᱚᱜᱼᱟ? ᱫᱷᱚᱨᱚᱢ ᱜᱚᱸᱥᱟᱭ ᱵᱟᱝ ᱛᱟᱦᱮᱸ ᱠᱟᱱᱟ ᱪᱷᱟᱹᱴᱭᱟᱹᱨ ᱜᱟᱱᱚᱜᱼᱟ? ᱚᱠᱚᱭ ᱪᱷᱟᱹᱴᱭᱟᱹᱨᱮᱭᱟ? ᱟᱵᱚ ᱡᱮᱢᱚᱱ ᱡᱟᱦᱮᱨ ᱛᱷᱟᱱ ᱨᱮ ᱡᱟᱦᱮᱨ ᱨᱮ ᱢᱟᱨᱟᱝᱚᱜᱼᱟ, ᱵᱚᱸᱜᱟ ᱢᱟᱱᱟᱣ ᱚᱱᱟ ᱠᱚ ᱟᱠᱚᱣᱟᱜ ᱢᱤᱫᱴᱟᱝ ᱦᱤᱸᱥ ᱯᱟᱞᱴᱟᱜ ᱠᱟᱱ ᱛᱟᱠᱚᱣᱟ᱾ ᱡᱟᱦᱮᱨ ᱛᱷᱟᱱ ᱨᱮ ᱡᱟᱦᱮᱨ ᱮᱨᱟᱭ ᱢᱟᱨᱟᱝᱚᱜᱼᱟ, ᱵᱟᱯᱞᱟ ᱨᱮ ᱢᱟᱨᱟᱝ ᱵᱩᱨᱩᱭ ᱢᱟᱨᱟᱝᱚᱜᱼᱟ, ᱜᱚᱡ ᱜᱩᱨ ᱨᱮ ᱢᱟᱨᱟᱝ ᱵᱩᱨᱩᱭ ᱢᱟᱨᱟᱝᱚᱜᱼᱟ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱨᱮ ᱢᱟᱨᱟᱝ ᱵᱩᱨᱩᱭ ᱢᱟᱨᱟᱝᱚᱜᱼᱟ᱾ ᱟᱨ ᱱᱚᱣᱟ ᱡᱟᱹᱛᱤ ᱛᱟᱞᱟᱨᱮ ᱥᱮ ᱪᱷᱟᱹᱴᱭᱟᱹᱨ ᱨᱮᱫᱚ ᱫᱷᱚᱨᱚᱢ ᱜᱚᱸᱥᱟᱭ ᱢᱟᱨᱟᱝᱚᱜᱼᱟ᱾ ᱱᱚᱣᱟ ᱛᱟᱵᱚᱱ ᱵᱮᱵᱚᱥᱛᱷᱟ᱾ ᱚᱱᱟ ᱫᱷᱚᱨᱚᱢ ᱨᱮᱱᱟᱜ ᱚᱱᱠᱟᱱᱟᱜ ᱩᱱᱤᱭᱟᱜ ᱚᱱᱟ ᱠᱟᱛᱷᱟ ᱢᱮᱱᱟᱜᱼᱟ᱾ ᱥᱟᱫᱚᱢ ᱪᱟᱛᱚᱢ ᱢᱮᱱᱟᱜ ᱠᱚᱣᱟ᱾ ᱥᱟᱫᱚᱢ ᱫᱚ, ᱥᱤᱧ ᱥᱟᱫᱚᱢ ᱫᱚ ᱩᱱᱤ ᱫᱷᱚᱨᱚᱢ ᱨᱮᱱ ᱠᱟᱱᱟ ᱠᱚ᱾ ᱛᱟᱦᱚᱞᱮ ᱚᱱᱟ ᱞᱮᱠᱟᱛᱮ ᱱᱚᱣᱟ ᱱᱤᱭᱟᱹ ᱠᱟᱹᱢᱤᱨᱮ ᱥᱟᱱᱟᱢ ᱦᱚᱲ ᱵᱚᱱ ᱛᱟᱦᱮᱱᱟ᱾ ᱱᱚᱝᱠᱟ ᱫᱷᱚᱨᱚᱢ ᱨᱮᱱᱟᱜ ᱠᱟᱛᱷᱟ ᱵᱩᱡᱽ ᱟᱵᱚᱱ, ᱡᱚᱢᱥᱤᱢ ᱵᱤᱱᱛᱤ ᱵᱚᱱ ᱯᱟᱲᱦᱟᱣ ᱟᱵᱚᱱ᱾ ᱟᱵᱚᱣᱟᱜ ᱡᱚᱢᱥᱤᱢ ᱵᱤᱱᱛᱤ ᱫᱚ, ᱵᱤᱱᱛᱤ ᱛᱷᱩᱛᱤ ᱫᱚ ᱥᱚᱢᱟᱡᱽ ᱨᱮᱱᱟᱜ ᱠᱟᱱᱟ᱾ ᱟᱹᱰᱤ ᱦᱚᱲ ᱟᱹᱰᱤ ᱠᱟᱛᱷᱟ ᱠᱚ ᱢᱮᱱᱫᱟ, ᱟᱵᱚᱣᱟᱜ ᱫᱷᱚᱨᱚᱢ ᱠᱚ ᱠᱚᱞᱥᱟ ᱢᱟᱸᱜᱟᱞ ᱮᱫᱟ, ᱟᱵᱚᱣᱟᱜ ᱫᱷᱚᱨᱚᱢ ᱠᱚ ᱱᱤᱥᱲᱟᱹᱣ ᱮᱫᱟ᱾ ᱟᱵᱚᱣᱟᱜ ᱱᱚᱣᱟ ᱠᱟᱛᱷᱟ ᱢᱤᱫᱴᱟᱝ ᱟᱹᱰᱤ ᱦᱚᱲ ᱫᱚ ᱤᱧ ᱛᱚᱨᱚᱯ ᱠᱷᱚᱱᱟᱜ ᱡᱟᱦᱟᱸ ᱱᱩᱱᱟᱹᱜ ᱠᱟᱛᱷᱟ ᱜᱟᱞᱢᱟᱨᱟᱣ ᱠᱟᱱᱟ, ᱛᱤᱱ ᱨᱮᱦᱚᱸ ᱢᱤᱫᱴᱟᱝ ᱢᱟᱨᱮ ᱠᱟᱛᱷᱟ ᱠᱷᱚᱱ ᱚᱪᱚᱜ ᱠᱟᱛᱮ ᱱᱟᱣᱟ ᱠᱟᱛᱷᱟ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱤᱧ ᱵᱟᱹᱧ ᱞᱟᱹᱭ ᱠᱮᱫᱟ᱾ ᱟᱵᱚᱣᱟᱜ ᱵᱟᱯᱞᱟ ᱨᱮ ᱦᱩᱨᱤ ᱵᱚᱞ ᱵᱚᱱ ᱢᱮᱱᱟ᱾ ᱪᱮᱫ ᱵᱚᱱ ᱞᱟᱹᱭ ᱠᱮᱭᱟ ᱩᱱᱫᱤᱱ? ᱦᱤᱨᱞᱟᱹ ᱢᱟᱨᱟᱝ ᱵᱩᱨᱩ ᱵᱚᱱ ᱞᱟᱹᱭ ᱠᱮᱭᱟ? ᱤᱧᱟᱹᱜ ᱟᱹᱰᱤ ᱩᱛᱟᱹᱨ ᱵᱚᱭᱮᱥ, ᱤᱧᱟᱹᱜ 67-68 ᱵᱚᱪᱷᱚᱨ ᱵᱚᱭᱮᱥ ᱦᱩᱭ ᱠᱟᱱ ᱛᱤᱧᱟᱹ᱾ ᱤᱧ ᱩᱱᱟᱹᱜ ᱵᱟᱯᱞᱟᱧ ᱧᱮᱞ ᱟᱠᱟᱫᱟ᱾ ᱤᱧ ᱦᱚᱯᱚᱱ ᱵᱟ ᱛᱟᱠᱚ ᱵᱟᱯᱞᱟᱧ ᱧᱮᱞ ᱟᱠᱟᱫᱟ, ᱤᱧ ᱡᱷᱤ ᱛᱟᱠᱚ ᱵᱟᱯᱞᱟᱧ ᱧᱮᱞ ᱟᱠᱟᱫᱟ᱾ ᱠᱳᱱᱳ ᱫᱤᱱ ᱦᱤᱨᱞᱟᱹ ᱢᱟᱨᱟᱝ ᱵᱩᱨᱩ ᱥᱮᱫᱟᱭ ᱦᱚᱲ ᱵᱟᱠᱚ ᱞᱟᱹᱭ ᱠᱟᱫᱟ, ᱡᱚᱛᱚ ᱦᱚᱲ ᱦᱩᱨᱤ ᱵᱚᱞ ᱜᱮᱠᱚ ᱞᱟᱹᱭ ᱠᱟᱫᱟ᱾ ᱚᱱᱟ ᱦᱩᱨᱤ ᱵᱚᱞ ᱠᱟᱛᱷᱟ ᱨᱮᱱᱟᱜ ᱤᱧ ᱦᱚᱭᱛᱳ ᱚᱱᱟ ᱛᱚᱛᱛᱷᱚᱧ ᱨᱟᱹᱯᱩᱫ ᱟᱠᱟᱫᱟ, ᱱᱚᱜᱼᱚ ᱱᱚᱣᱟ ᱠᱟᱱᱟ, ᱱᱩᱭ ᱠᱟᱱᱟᱭ ᱴᱷᱟᱹᱠᱩᱨ ᱠᱮ ᱦᱩᱨᱤ ᱠᱚ ᱢᱮᱛᱟᱭᱟ᱾ ᱞᱟᱹᱭᱟ, "ᱦᱩᱨᱤ ᱟᱞᱚᱢ ᱟᱹᱲᱤᱭᱟ ᱥᱮ", ᱮᱢᱱᱤ ᱠᱟᱛᱷᱟ ᱨᱮᱜᱮ ᱦᱚᱲ ᱠᱚ ᱞᱟᱹᱭᱟ᱾ ᱛᱟᱦᱚᱞᱮ ᱚᱱᱟ ᱱᱤᱛᱚᱜ ᱫᱚ ᱱᱚᱣᱟ ᱫᱚ ᱱᱟᱣᱟ ᱠᱟᱛᱮᱫ ᱤᱧ ᱫᱚ ᱵᱟᱹᱧ ᱟᱢᱫᱟᱱᱤ ᱠᱟᱫᱟ᱾ ᱜᱚᱸᱥᱟᱭ ᱠᱟᱛᱷᱟ ᱤᱧ ᱱᱟᱣᱟ ᱠᱟᱛᱮ ᱵᱟᱹᱧ ᱟᱢᱫᱟᱱᱤ ᱠᱟᱫᱟ᱾ ᱴᱷᱟᱹᱠᱩᱨ ᱠᱟᱛᱷᱟ ᱤᱧ ᱱᱟᱣᱟ ᱠᱟᱛᱮ ᱵᱟᱹᱧ ᱟᱢᱫᱟᱱᱤ ᱠᱟᱫᱟ᱾ ᱱᱚᱣᱟ ᱫᱚ ᱡᱚᱢᱥᱤᱢ ᱵᱤᱱᱛᱤ ᱨᱮᱱᱟᱜ ᱠᱟᱛᱷᱟ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱵᱟᱵᱚᱱ ᱞᱟᱹᱭ ᱞᱮᱠᱷᱟᱱ ᱟᱵᱚᱣᱟᱜ ᱠᱳᱱᱳ ᱵᱟᱸᱠᱷᱮᱲ ᱵᱟᱹᱱᱩᱜᱼᱟ᱾ ᱜᱚᱸᱥᱟᱭ ᱫᱚ ᱥᱚᱭᱚᱝ ᱴᱷᱟᱹᱠᱩᱨ ᱠᱟᱱᱟᱭ, ᱚᱱᱟ ᱦᱤᱱᱫᱩ ᱫᱤᱠᱩᱣᱟᱜ ᱚᱱᱟ ᱫᱚ ᱵᱟᱝ ᱠᱟᱱᱟ᱾ ᱦᱚᱨᱤᱭᱟᱜ ᱛᱚᱛᱛᱚ ᱫᱚ ᱦᱚᱞᱟ ᱢᱟᱦᱱᱫᱮᱨ ᱦᱮᱡ ᱟᱠᱟᱱᱟ᱾ ᱱᱚᱣᱟ ᱦᱚᱨᱤᱵᱚᱞ ᱠᱟᱛᱷᱟ ᱫᱚ ᱪᱳᱭᱛᱚᱱᱱᱚ ᱫᱮᱵ ᱮ ᱯᱨᱚᱪᱚᱞ ᱟᱠᱟᱫᱟ᱾ ᱱᱚᱣᱟ ᱠᱟᱛᱷᱟ ᱫᱚ, ᱟᱨ ᱟᱵᱚ ᱫᱚ ᱛᱟᱦᱞᱮ ᱩᱱᱤᱭᱟᱜ ᱫᱚ ᱢᱚᱴ ᱛᱮ 600 ᱵᱚᱪᱷᱚᱨ ᱦᱩᱭᱩᱜ ᱠᱟᱱᱟ᱾ ᱟᱵᱚ 600 ᱵᱚᱪᱷᱚᱨ ᱦᱚᱲ ᱠᱟᱱᱟ ᱵᱚᱱ᱾ ᱥᱳ ᱯᱷᱟᱨ ᱨᱮᱠᱚᱨᱰ ᱟᱵᱚ 60,000 ᱵᱚᱪᱷᱚᱨ ᱞᱟᱦᱟ ᱨᱮᱱᱟᱜ ᱮᱱᱛᱷᱨᱳᱯᱳᱞᱚᱡᱤᱠᱟᱞ ᱨᱮᱠᱚᱨᱰ ᱧᱟᱢᱚᱜ ᱠᱟᱱᱟ ᱡᱮ ᱱᱩᱱ ᱫᱤᱱ ᱨᱮᱱᱟᱜ ᱟᱵᱚ ᱦᱚᱲ ᱠᱟᱱᱟ ᱵᱚᱱ, ᱜᱚᱵᱮᱥᱚᱱᱟᱭ ᱞᱟᱹᱭᱫᱟ᱾ ᱛᱟᱦᱞᱮ ᱩᱱ ᱫᱚ ᱱᱩᱠᱩ ᱦᱚᱨᱤ ᱵᱟᱠᱚ ᱛᱟᱦᱮᱸ ᱠᱟᱱᱟ, ᱟᱵᱚ ᱫᱚ ᱵᱟᱵᱚᱱ ᱵᱟᱯᱞᱟ ᱠᱟᱱᱟ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱦᱤᱨᱞᱟᱹ ᱨᱮᱫᱚ ᱦᱚᱲ ᱫᱚ ᱵᱟᱹᱱᱩᱜ ᱠᱚᱣᱟ, ᱦᱚᱲ ᱫᱚ ᱦᱚᱨᱤ ᱥᱮ ᱴᱷᱟᱹᱠᱩᱨᱟᱜ ᱦᱤᱨᱞᱟᱹ ᱨᱮ ᱢᱮᱱᱟᱜ ᱵᱚᱱᱟ᱾ ᱢᱟᱨᱟᱝ ᱵᱩᱨᱩ ᱫᱚ ᱴᱷᱟᱹᱠᱩᱨ ᱨᱮᱱ ᱥᱤᱨᱡᱚᱱᱤᱡ ᱠᱟᱱᱟᱭ, ᱥᱤᱨᱡᱚᱱ ᱵᱚᱸᱜᱟ ᱠᱟᱱᱟᱭ, ᱩᱱᱤ ᱟᱵᱚ ᱤᱫᱤ ᱟᱹᱜᱩ ᱨᱮᱱ ᱦᱚᱲ ᱠᱟᱱᱟᱭ᱾ ᱢᱮᱱᱠᱷᱟᱱ ᱡᱤᱣᱤ ᱫᱟᱲᱮ ᱫᱚ ᱦᱟᱹᱱᱤ ᱴᱷᱮᱱ ᱢᱮᱱᱟᱜᱼᱟ᱾ ᱚᱱᱟᱛᱮ ᱜᱚᱡ ᱜᱩᱨ ᱨᱮ ᱦᱚᱨᱤ ᱵᱚᱞ ᱵᱚᱱ ᱢᱮᱱᱟ, ᱦᱟᱹᱱᱤ ᱴᱷᱮᱱ ᱵᱚᱱ ᱤᱫᱤᱭᱟ, ᱵᱟᱯᱞᱟ ᱨᱮᱵᱚᱱ ᱢᱮᱱᱟ᱾ ᱱᱚᱜᱼᱚᱭ ᱡᱮ ᱱᱟᱣᱟ ᱠᱟᱛᱮ ᱦᱚᱲ ᱠᱚ ᱞᱟᱹᱭ ᱫᱟ, ᱥᱟᱠᱨᱟᱛ ᱵᱟᱝ ᱠᱟᱛᱮ ᱟᱨᱚ ᱯᱳᱥ ᱥᱚᱝᱠᱨᱟᱱᱛᱤ ᱵᱟᱝ ᱠᱟᱛᱮ ᱟᱵᱚ ᱥᱟᱠᱨᱟᱛ ᱵᱚᱱ, ᱩᱢᱩᱠ ᱪᱟᱸᱫᱳᱭ ᱢᱩᱞᱩᱜᱟ, ᱚᱱᱟ ᱵᱚᱱ ᱪᱚᱞ ᱟᱵᱚᱱ᱾ ᱤᱧ ᱢᱮᱱᱫᱟᱹᱧ ᱵᱟᱝ, ᱟᱵᱚ ᱫᱚ ᱱᱟᱣᱟ ᱠᱳᱱᱳ ᱡᱤᱱᱤᱥ ᱥᱚᱢᱟᱡᱽ ᱨᱮ ᱵᱟᱵᱚᱱ ᱪᱚᱞᱟ᱾ ᱥᱮᱫᱟᱭ ᱠᱷᱚᱱᱟᱜ ᱡᱟᱦᱟᱸ ᱡᱤᱱᱤᱥ ᱦᱮᱡ ᱟᱠᱟᱱᱟ, ᱚᱱᱟ ᱜᱮ ᱥᱟᱹᱭ ᱵᱩᱞᱟᱹᱣ ᱠᱟᱛᱮ, ᱚᱱᱟ ᱜᱮ ᱟᱵᱚ ᱱᱚᱣᱟ ᱨᱮᱱᱟᱜ ᱢᱟᱹᱱ ᱮᱢ ᱠᱟᱛᱮ ᱜᱮ ᱥᱚᱢᱟᱡᱽ ᱵᱚᱱ ᱠᱟᱹᱢᱤᱭᱟ᱾ ᱡᱩᱫᱤ ᱟᱵᱚ ᱱᱚᱜᱼᱚᱭ ᱡᱮ ᱥᱟᱠᱨᱟᱛ ᱨᱮᱱᱟᱜ ᱯᱳᱥ ᱥᱚᱝᱠᱨᱟᱱᱛᱤ ᱥᱟᱠᱨᱟᱛ ᱵᱟᱫ ᱠᱟᱛᱮ ᱵᱚᱱ ᱮᱴᱟᱜ ᱫᱤᱱ ᱵᱚᱱ ᱟᱵᱚ ᱵᱚᱱ 1 ᱢᱟᱜᱽ ᱵᱚᱱ ᱮᱦᱚᱵᱟ, ᱛᱟᱦᱚᱞᱮ ᱟᱠᱷᱟᱱ ᱡᱟᱛᱨᱟ ᱚᱠᱟ ᱪᱟᱞᱟᱜ ᱛᱟᱵᱚᱱᱟ? ᱥᱟᱠᱨᱟᱛ ᱡᱟᱦᱟᱸ ᱢᱚᱠᱚᱨ ᱥᱚᱝᱠᱨᱟᱱᱛᱤ ᱦᱩᱭᱩᱜ ᱠᱟᱱ ᱫᱚ, ᱢᱚᱠᱚᱨ ᱠᱨᱟᱱᱛᱤ ᱨᱮᱠᱷᱟ ᱨᱮ ᱮᱱ ᱦᱤᱞᱳᱜ ᱠᱷᱚᱱᱟᱜ ᱠᱚᱨᱠᱚᱴ ᱠᱨᱟᱱᱛᱤ ᱨᱮᱠᱷᱟ ᱛᱮ ᱥᱩᱨᱡᱚ ᱚᱵᱚᱥᱛᱷᱟᱱᱟ, ᱥᱤᱧ ᱪᱟᱸᱫᱚ ᱚᱵᱚᱥᱛᱷᱟᱱ ᱟᱹᱪᱩᱨᱚᱜ ᱛᱮ, ᱚᱱᱟ ᱫᱚ ᱚᱱᱟᱜᱮ ᱴᱟᱨᱜᱮᱴ ᱯᱚᱭᱮᱱᱴ ᱠᱟᱱᱟ᱾ ᱟᱨᱦᱚᱸ ᱟᱵᱚ ᱢᱚᱱᱮ ᱠᱟᱜ ᱢᱮ ᱱᱚᱜᱼᱚᱭ ᱡᱟᱦᱟᱸ ᱡᱮ ᱪᱟᱹᱛ ᱵᱚᱸᱜᱟ ᱯᱟᱨᱚᱢ, ᱯᱷᱟᱹᱜᱩᱱ ᱨᱮ ᱢᱩᱪᱟᱹᱫ ᱨᱮ ᱵᱟᱦᱟᱜ ᱠᱟᱱᱟ ᱵᱚᱱ᱾ ᱪᱮᱫᱟᱜ ᱵᱚᱱ ᱵᱟᱦᱟᱜᱼᱟ? ᱩᱱᱤ ᱪᱟᱸᱫᱚ ᱵᱮᱲᱦᱟᱭ ᱛᱮᱜᱮ ᱢᱮᱱᱟᱜ ᱵᱚᱱᱟ, ᱩᱱᱤ ᱥᱤᱧ ᱪᱟᱸᱫᱚ ᱧᱤᱫᱟᱹ ᱪᱟᱸᱫᱚ ᱵᱮᱲᱦᱟᱭ ᱛᱮ ᱟᱵᱚ ᱢᱮᱱᱟᱜ ᱵᱚᱱᱟ᱾ ᱚᱱᱠᱟ ᱞᱮᱠᱟᱛᱮ ᱥᱟᱱᱟᱢ ᱦᱚᱲ ᱱᱟᱣᱟ ᱠᱟᱛᱮ ᱪᱮᱫ ᱦᱚᱸ ᱵᱟᱵᱚᱱ ᱞᱟᱹᱭᱟ᱾ ᱤᱧ ᱛᱤᱱᱟᱹᱜ ᱵᱤᱱᱛᱤ ᱠᱟᱛᱷᱟᱧ ᱞᱟᱹᱭ ᱟᱠᱟᱫ ᱫᱚ, ᱤᱧ ᱫᱚ ᱮᱴᱟᱜ ᱫᱷᱚᱨᱚᱢ ᱨᱮᱱ ᱦᱚᱲ ᱚᱠᱚᱭ ᱵᱟᱹᱧ ᱱᱤᱥᱲᱟᱹᱣ ᱟᱠᱟᱫ ᱠᱚᱣᱟ, ᱢᱤᱫᱴᱟᱝ ᱦᱚᱸ ᱵᱟᱝ᱾ ᱤᱧ ᱥᱟᱨᱱᱟ ᱫᱷᱚᱨᱚᱢ ᱵᱟᱹᱧ ᱱᱤᱥᱲᱟᱹᱣ ᱟᱠᱟᱫᱟ, ᱚᱱᱟ ᱢᱤᱫᱴᱟᱝ ᱡᱟᱹᱛᱤᱭᱟᱜ ᱫᱷᱚᱨᱚᱢ ᱠᱟᱱᱟ᱾ ᱟᱞᱮ ᱥᱟᱹᱨᱤ ᱫᱷᱚᱨᱚᱢ ᱞᱮ ᱞᱟᱹᱭᱫᱟ, ᱟᱫᱚ ᱟᱯᱮ ᱪᱮᱫ ᱚᱥᱩᱵᱤᱫᱷᱟᱜ ᱠᱟᱱᱟ? ᱥᱟᱹᱨᱤ ᱞᱮ ᱞᱟᱹᱭ ᱥᱮ ᱮᱲᱮ ᱞᱮ ᱞᱟᱹᱭᱫᱟ, ᱚᱱᱟ ᱫᱚ ᱟᱯᱮᱭᱟᱜ ᱚᱥᱩᱵᱤᱫᱷᱟ ᱪᱮᱫ ᱦᱩᱭᱩᱜ ᱠᱟᱱᱟ? ᱡᱟᱦᱟᱸ ᱵᱟᱯᱮ ᱢᱟᱱᱟᱣᱟ, ᱟᱞᱚᱯᱮ ᱢᱟᱱᱟᱣᱟ ᱥᱮ ᱱᱟ᱾ ᱟᱹᱰᱤ ᱦᱚᱲ ᱫᱚᱠᱚ ᱤᱥᱟᱹᱭ ᱪᱟᱵᱟ ᱟᱠᱟᱱᱟ, ᱪᱮᱫ ᱞᱮ ᱞᱟᱹᱭ, ᱪᱮᱫ ᱮᱢ ᱪᱤᱠᱟᱹᱭᱟ? ᱟᱹᱰᱤ ᱦᱚᱲ ᱛᱚ ᱢᱩᱸᱰᱟᱹ ᱫᱷᱚᱨᱚᱢ ᱠᱚ ᱯᱟᱞᱚᱱ ᱮᱫᱟ᱾ ᱡᱩᱫᱤ ᱢᱩᱸᱰᱟᱹ ᱦᱚᱸ ᱥᱟᱨᱱᱟᱭ ᱞᱟᱹᱭ ᱠᱮᱫᱟ ᱟᱨ ᱤᱧ ᱦᱚᱸ ᱥᱟᱨᱱᱟᱧ ᱞᱟᱹᱭᱟ, ᱛᱟᱦᱚᱞᱮ ᱢᱩᱸᱰᱟᱹ ᱥᱚᱸᱜᱮᱧ ᱯᱮᱲᱟ ᱫᱟᱲᱮᱭᱟᱜᱼᱟ᱾ ᱡᱚᱠᱷᱚᱱ ᱵᱟᱨᱭᱟ ᱢᱟᱹᱡᱷᱤ ᱯᱷᱟᱨᱯᱚᱛᱤ ᱨᱟᱹᱯᱩᱫ ᱞᱟᱹᱜᱤᱫ ᱟᱹᱠᱤᱱ ᱡᱚᱠᱷᱚᱱ ᱡᱟᱦᱮᱨ ᱫᱟᱨᱮ ᱠᱤᱱ ᱨᱚᱦᱚᱭᱟ, ᱥᱟᱨᱱᱟ ᱫᱟᱨᱮ ᱠᱤᱱ ᱨᱚᱦᱚᱭᱟ ᱥᱮ ᱡᱟᱦᱮᱨ ᱫᱟᱨᱮ ᱠᱤᱱ ᱨᱚᱦᱚᱭᱟ? ᱡᱟᱦᱮᱨ ᱫᱟᱨᱮ ᱠᱤᱱ ᱨᱚᱦᱚᱭ ᱠᱟᱛᱮ, ᱴᱷᱟᱹᱠᱩᱨᱟᱜ ᱛᱤᱨᱮ 16 ᱟᱱᱟ ᱯᱟᱠᱟ ᱜᱤᱰᱤ ᱠᱟᱜ ᱡᱟᱦᱮᱨ ᱫᱟᱨᱮ ᱨᱚᱦᱚᱭ ᱠᱟᱛᱮ, ᱫᱚᱦᱚ ᱠᱟᱛᱮ, ᱟᱹᱠᱤᱱ ᱜᱚᱰ ᱡᱚᱦᱟᱨ ᱠᱟᱛᱮ, ᱯᱟᱴ ᱯᱩᱛᱷᱤ ᱠᱤᱱ ᱨᱟᱹᱯᱩᱫᱟ, ᱜᱚᱱᱚᱝ ᱯᱚᱱ ᱠᱤᱱ ᱪᱟᱯᱟᱞᱟ, ᱢᱟᱹᱱᱞᱟᱹ ᱠᱤᱱ ᱪᱟᱯᱟᱞᱟ᱾ ᱛᱟᱦᱚᱞᱮ ᱚᱱᱟ ᱫᱚ ᱥᱟᱹᱨᱤ ᱫᱷᱚᱨᱚᱢ ᱨᱮᱱᱟᱜ ᱠᱟᱱᱟ ᱱᱚᱜᱼᱚ ᱱᱚᱣᱟ ᱢᱟᱹᱱᱞᱟᱹ ᱫᱚ, ᱥᱟᱹᱨᱤ ᱫᱷᱚᱨᱚᱢ ᱨᱮᱱᱟᱜ ᱠᱟᱱᱟ ᱱᱚᱜᱼᱚ ᱱᱚᱣᱟ ᱡᱟᱦᱮᱨ ᱫᱟᱨᱮ ᱫᱚ᱾ ᱟᱫᱚ ᱚᱠᱚᱭ ᱡᱩᱫᱤ ᱦᱟᱸᱜ ᱥᱟᱨᱱᱟ ᱫᱟᱨᱮ ᱯᱮ ᱞᱟᱹᱭᱫᱟ, ᱞᱟᱹᱭ ᱯᱮ ᱥᱮ, ᱟᱞᱮ ᱫᱚ ᱚᱥᱩᱵᱤᱫᱷᱟ ᱫᱚ ᱵᱟᱹᱱᱩᱜᱼᱟ᱾ ᱟᱞᱮᱭᱟᱜ ᱱᱚᱣᱟ ᱨᱮᱱᱟᱜ ᱥᱟᱹᱨᱤ ᱫᱷᱚᱨᱚᱢ ᱨᱮᱱᱟᱜ ᱠᱟᱛᱷᱟ ᱢᱮᱱᱠᱷᱟᱱ ᱟᱞᱚᱯᱮ ᱱᱤᱥᱲᱟᱹᱣ ᱛᱟᱵᱚᱱᱟ᱾ ᱤᱧ ᱢᱤᱫᱴᱟᱝ ᱤᱥᱟᱹᱭ ᱫᱷᱚᱨᱚᱢ ᱦᱚᱲ ᱠᱚ ᱪᱟᱞᱟᱣ ᱠᱟᱱᱟ, ᱚᱱᱟ ᱢᱤᱫᱴᱟᱝ, ᱤᱧ ᱠᱳᱱᱳ ᱫᱤᱱ ᱤᱥᱟᱹᱭ ᱫᱷᱚᱨᱚᱢ ᱵᱟᱹᱧ ᱱᱤᱥᱲᱟᱹᱣ ᱠᱟᱫᱟ᱾ ᱱᱩᱱ ᱢᱟᱨᱟᱝ ᱥᱳᱥᱟᱞ ᱢᱤᱰᱤᱭᱟ ᱨᱮ ᱠᱟᱹᱢᱤ ᱦᱩᱭᱩᱜ ᱠᱟᱱᱟ, ᱱᱩᱱ ᱢᱟᱨᱟᱝ ᱥᱟᱹᱨᱤ ᱫᱷᱚᱨᱚᱢ ᱨᱮᱱᱟᱜ ᱠᱟᱹᱢᱤ ᱦᱩᱭᱩᱜ ᱠᱟᱱᱟ, ᱥᱟᱹᱨᱤ ᱫᱷᱚᱨᱚᱢ ᱠᱳᱰ ᱠᱚᱢᱤᱴᱤ ᱵᱮᱱᱟᱣ ᱠᱟᱱᱟ, ᱥᱟᱹᱨᱤ ᱫᱷᱚᱨᱚᱢ ᱨᱮᱱᱟᱜ ᱱᱩᱱᱟᱹᱜ ᱟᱱᱫᱳᱞᱚᱱ ᱦᱩᱭᱩᱜ ᱠᱟᱱᱟ, ᱯᱚᱥᱪᱤᱢ ᱵᱚᱝᱜᱚ ᱥᱚᱨᱠᱟᱨ ᱨᱮᱱᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱵᱟᱱᱟᱨ ᱫᱷᱚᱨᱚᱢ ᱜᱮ ᱯᱟᱥ ᱟᱠᱟᱱᱟ᱾ ᱱᱚᱰᱮ ᱥᱚᱨᱠᱟᱨ ᱱᱚᱣᱟ ᱯᱟᱥ ᱦᱚᱪᱚ ᱠᱟᱫᱟ, ᱞᱟᱹᱭ ᱠᱟᱫᱟ ᱥᱟᱹᱨᱤ ᱫᱷᱚᱨᱚᱢ ᱥᱟᱱᱛᱟᱲ ᱠᱚ ᱞᱟᱹᱜᱤᱫ ᱟᱨ ᱥᱟᱨᱱᱟ ᱫᱷᱚᱨᱚᱢ ᱫᱚ ᱢᱟᱱᱮ ᱟᱫᱟᱨ ᱫᱮᱱ ᱥᱟᱱᱛᱟᱲ ᱠᱚ ᱞᱟᱹᱜᱤᱫ᱾ ᱟᱫᱚ ᱟᱯᱮ ᱥᱟᱹᱨᱤ ᱫᱷᱚᱨᱚᱢ ᱯᱮ ᱛᱟᱦᱮᱱᱟ, ᱥᱟᱨᱱᱟ ᱫᱷᱚᱨᱚᱢ ᱯᱮ ᱛᱟᱦᱮᱱᱟ, ᱟᱯᱮᱭᱟᱜ ᱵᱮᱯᱟᱨ᱾ ᱠᱤᱱᱛᱩ ᱥᱟᱹᱨᱤ ᱫᱷᱚᱨᱚᱢ ᱨᱮᱱᱟᱜ ᱡᱟᱦᱟᱸ ᱥᱤᱥᱴᱮᱢ ᱪᱮᱛᱟᱱ ᱨᱮ ᱟᱯᱮ ᱱᱚᱝᱠᱟ ᱟଘᱟᱛ ᱟᱞᱚᱯᱮ ᱮᱢᱟ᱾ ᱚᱱᱟ ᱞᱮᱠᱟᱛᱮ ᱟᱞᱚ ᱟᱵᱚ ᱡᱮ ᱡᱟᱨ ᱵᱚᱱ ᱛᱟᱦᱮᱱᱟᱵᱚᱱ, ᱤᱧ ᱱᱟᱣᱟ ᱡᱤᱱᱤᱥ ᱵᱟᱹᱧ ᱪᱚᱞᱟ᱾ ᱱᱟᱣᱟ ᱡᱤᱱᱤᱥ ᱠᱚᱠᱷᱚᱱᱳ ᱟᱵᱚ, ᱠᱟᱨᱚᱱ ᱦᱩᱭᱩᱜ ᱠᱟᱱᱟ, ᱩᱱ ᱥᱚᱢᱚᱭ ᱡᱟ ᱦᱚᱲ ᱠᱚ ᱛᱟᱦᱮᱸ ᱠᱟᱱᱟ, ᱟᱵᱚ ᱫᱚ ᱩᱱᱫᱤᱱ ᱫᱚ ᱫᱷᱚᱨᱚᱢ ᱵᱤᱦᱤᱱ ᱵᱚᱱ ᱛᱟᱦᱮᱸ ᱠᱟᱱᱟ᱾ ᱡᱮ ᱱᱟᱣᱟ ᱠᱟᱛᱮ ᱫᱷᱚᱨᱚᱢ ᱵᱚᱱ ᱥᱤᱨᱡᱚᱱ ᱫᱟᱵᱚᱱ 1905 ᱥᱟᱞ ᱠᱷᱚᱱᱟᱜ᱾ ᱮᱠᱫᱚᱢ᱾ ᱛᱟᱦᱚᱞᱮ ᱟᱵᱚ ᱱᱚᱣᱟ ᱵᱮᱵᱚᱥᱛᱷᱟ ᱨᱮ ᱢᱮᱱᱟᱜ ᱵᱚᱱᱟ, ᱚᱱᱟ ᱞᱮᱠᱟ ᱛᱟᱦᱮᱱᱟᱵᱚᱱ᱾ ᱮᱠᱫᱚᱢ, ᱱᱚᱣᱟ ᱠᱟᱛᱷᱟ ᱟᱨᱤᱧ ᱞᱟᱹᱭ ᱛᱚᱨᱟ ᱟᱫᱟ᱾ ᱡᱟᱦᱟᱸ ᱠᱟᱛᱷᱟ ᱱᱚᱰᱮ ᱞᱟᱹᱭ ᱨᱮᱱᱟᱜ ᱠᱟᱛᱷᱟ, ᱢᱟᱱᱮ ᱟᱭᱢᱟ ᱠᱟᱛᱷᱟ ᱜᱮ ᱨᱟᱠᱟᱵ ᱦᱤᱡᱩᱜᱼᱟ ᱠᱟᱛᱷᱟ ᱛᱟᱞᱟᱛᱮ᱾ ᱠᱟᱛᱷᱟ ᱫᱚ ᱱᱚᱰᱮ ᱢᱤᱫᱴᱮᱱ ᱥᱟᱹᱨᱤᱭᱟᱜ ᱠᱟᱛᱷᱟᱧ ᱥᱟᱵ ᱨᱟᱠᱟᱵ ᱮᱫᱟ᱾ ᱱᱚᱰᱮ ᱫᱚ ᱥᱟᱱᱛᱟᱞᱤ ᱴᱩᱰᱮ ᱥᱚᱨᱮᱱ ᱥᱤᱯᱟᱹᱦᱤ ᱱᱤᱭᱟᱹ ᱠᱟᱛᱷᱟ ᱫᱚᱭ ᱥᱟᱵ ᱛᱚᱨᱟᱭᱟ ᱡᱮ ᱫᱚᱨᱠᱟᱨ ᱠᱟᱱᱟ᱾ ᱪᱮᱫᱟᱜ ᱥᱮ ᱟᱵᱚ ᱱᱤᱛ ᱥᱟᱱᱛᱟᱲ ᱠᱚ ᱛᱤᱥ ᱥᱮᱫᱟᱭ ᱠᱷᱚᱱ ᱵᱚᱱ ᱦᱮᱡ ᱪᱟᱞᱟᱜ ᱠᱟᱱᱟ, ᱚᱠᱚᱭᱟᱜ ᱞᱮᱠᱷᱟ ᱡᱚᱠᱷᱟ ᱨᱮ ᱵᱟᱹᱱᱩᱜᱼᱟ, ᱠᱤᱱᱛᱩ ᱢᱤᱫᱴᱮᱱ ᱮᱱᱛᱷᱳᱯᱳᱞᱚᱡᱤ ᱡᱟᱦᱟᱸ ᱨᱮᱠᱚᱨᱰ ᱥᱮ ᱥᱟᱨᱵᱷᱮ ᱠᱚ ᱥᱮ ᱛᱚᱛᱛᱷᱚ ᱢᱤᱫ ᱨᱚᱠᱚᱢ ᱞᱟᱹᱭ ᱫᱟᱭ, 60,000 ᱢᱟᱲᱟᱝ ᱠᱷᱚᱱ ᱜᱮ ᱱᱚᱰᱮ ᱫᱚ ᱟᱹᱫᱤᱢ ᱟᱹᱫᱤᱵᱟᱹᱥᱤ ᱥᱮ ᱥᱟᱱᱛᱟᱲ ᱡᱟᱹᱛᱤ ᱠᱚ ᱱᱚᱰᱮ ᱠᱚ ᱛᱟᱦᱮᱸ ᱠᱟᱱᱟ ᱠᱚ᱾ ᱱᱤᱛᱚᱝ ᱠᱟᱞᱪᱟᱨ ᱫᱚ ᱱᱟᱣᱟ ᱫᱚ ᱵᱟᱝ ᱠᱟᱱ ᱛᱟᱵᱚᱱᱟ᱾ ᱱᱤᱛᱚᱝ ᱠᱤᱪᱷᱩ ᱠᱟᱛᱷᱟ ᱫᱚ ᱞᱟᱹᱭ ᱫᱚᱨᱠᱟᱨ ᱠᱟᱱᱟ, ᱠᱤᱱᱛᱩ ᱦᱮᱸ, ᱢᱟᱹᱱ ᱢᱟᱱᱚᱛᱟᱱ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱟᱦᱟᱸ ᱡᱤᱱᱤᱥ ᱠᱚ ᱥᱟᱱᱛᱟᱲ ᱟᱹᱨᱤ ᱨᱮ ᱛᱟᱦᱮᱸ ᱠᱟᱱᱟ, ᱚᱠᱚᱭ ᱠᱚᱪᱚᱝ ᱚᱠᱟ ᱞᱮᱠᱟ ᱪᱚᱝ ᱡᱩᱴᱤᱡ ᱪᱟᱞᱟᱜ ᱠᱟᱱ ᱛᱟᱦᱮᱸᱫ, ᱱᱤᱭᱟᱹ ᱫᱚ ᱥᱟᱹᱨᱤ ᱠᱟᱛᱷᱟ ᱠᱟᱱᱟ᱾ ᱪᱮᱫᱟᱜ ᱤᱧ ᱞᱟᱹᱭᱫᱟ, ᱱᱤᱛᱚᱝ ᱡᱮᱢᱚᱱ ᱴᱷᱟᱹᱠᱩᱨ ᱠᱟᱛᱷᱟ, ᱥᱟᱱᱛᱟᱲᱤ ᱠᱟᱛᱷᱟ ᱠᱟᱱᱟ, ᱚᱠᱟ ᱠᱷᱚᱱ ᱦᱮᱡ ᱠᱟᱱᱟ, ᱪᱮᱫᱟᱜ ᱦᱮᱡ ᱠᱟᱱᱟ, ᱚᱠᱟ ᱨᱮᱵᱚᱱ ᱧᱟᱢ ᱮᱫᱟ, ᱚᱠᱟ ᱵᱤᱱᱛᱤ, ᱚᱱᱟᱭ ᱢᱮᱱ ᱠᱟᱫᱟᱭ, ᱜᱚᱸᱥᱟᱭ ᱚᱠᱚᱭ ᱠᱟᱱᱟᱭ᱾ ᱮᱵᱟᱨ ᱦᱚᱨᱤ ᱠᱟᱛᱷᱟ, ᱦᱚᱨᱤ ᱠᱟᱛᱷᱟ ᱦᱚᱸ ᱱᱟᱣᱟ ᱠᱟᱛᱷᱟ ᱫᱚ ᱵᱟᱝ ᱠᱟᱱᱟ᱾ ᱟᱞᱮ ᱜᱩᱨᱩ ᱵᱟᱵᱟ ᱞᱟᱹᱭ ᱠᱮᱫᱟᱭ, ᱜᱩᱨᱩ ᱵᱟᱵᱟᱣᱟᱜ ᱜᱮ 68-70 ᱵᱚᱪᱷᱚᱨ ᱠᱟᱪᱷᱟ ᱠᱟᱪᱷᱤ ᱟᱡ ᱥᱮᱫᱟᱭ ᱠᱷᱚᱱ ᱜᱮ ᱦᱟᱯᱲᱟᱢ ᱠᱚ ᱧᱮᱞ ᱠᱟᱫᱟ ᱱᱤᱭᱟᱹ ᱠᱟᱛᱷᱟ᱾ ᱵᱟᱯᱞᱟ ᱨᱮᱠᱚ ᱞᱟᱹᱭ ᱠᱟᱫᱟ, ᱥᱟᱠᱟᱛ ᱨᱮᱠᱚ, ᱡᱮᱞᱮᱧ ᱰᱟᱦᱟᱨ ᱨᱮᱠᱚ ᱞᱟᱹᱭ ᱠᱟᱫᱟ ᱠᱚ᱾ ᱟᱨᱦᱚᱸ ᱱᱚᱰᱮ ᱢᱤᱫᱴᱮᱱ ᱡᱟᱦᱟᱸ ᱫᱚ ᱟᱵᱚ ᱞᱩᱜᱩ ᱵᱩᱨᱩ ᱵᱚᱱ ᱢᱮᱛᱟᱜ ᱠᱟᱱᱟ, ᱞᱩᱜᱩ ᱵᱩᱨᱩ ᱟᱨ ᱡᱚᱢᱥᱤᱢ ᱵᱤᱱᱛᱤ ᱨᱮ ᱡᱟᱦᱟᱸ ᱞᱩᱜᱩᱵᱩᱨᱩ, ᱚᱱᱟ ᱞᱩᱜᱩᱵᱩᱨᱩ ᱫᱚ ᱵᱟᱝ ᱠᱟᱱᱟ᱾ ᱮᱵᱚᱝ ᱟᱨᱦᱚᱸ ᱟᱹᱰᱤ ᱠᱟᱛᱷᱟ, ᱟᱵᱚ ᱟᱹᱰᱤ ᱦᱚᱲ ᱜᱮ ᱱᱚᱝᱠᱟ ᱠᱚ ᱞᱟᱹᱭᱮᱫ ᱛᱟᱦᱮᱸᱫ, "ᱡᱚᱦᱟᱨ ᱢᱟᱨᱟᱝ ᱵᱩᱨᱩ", ᱠᱤᱱᱛᱩ ᱮᱰ ᱠᱟᱫᱟᱭ ᱜᱩᱨᱩ ᱵᱟᱵᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱚᱲ ᱥᱚᱢᱟᱭ ᱠᱤᱥᱠᱩ, "ᱡᱚᱦᱟᱨ ᱜᱚᱸᱥᱟᱭ ᱢᱟᱨᱟᱝ ᱵᱩᱨᱩ", ᱱᱤᱭᱟᱹ ᱵᱚᱱ ᱞᱟᱹᱭᱫᱟ, ᱱᱤᱭᱟᱹ ᱵᱚᱱ ᱞᱟᱹᱭ ᱠᱮᱫᱟ᱾ ᱱᱤᱛᱚᱝ ᱦᱟᱹᱨᱤᱧ ᱞᱮᱫᱟ ᱵᱚᱱ, ᱢᱤᱫ ᱞᱮᱠᱟ ᱮᱛᱚᱢ ᱞᱮᱱᱟ᱾ ᱟᱵᱟᱨ ᱡᱮ ᱱᱚᱜᱼᱚᱭ ᱡᱮ ᱦᱚᱨᱤᱵᱚᱞ ᱠᱟᱛᱷᱟ ᱥᱮ ᱵᱟᱵᱚ ᱞᱟᱹᱭᱫᱟ, ᱱᱤᱛᱚᱝ ᱥᱤᱥᱤᱨᱡᱤᱡ ᱴᱷᱟᱹᱠᱩᱨ ᱜᱮ ᱜᱚᱸᱥᱟᱭ ᱥᱮ ᱦᱚᱨᱤ, ᱱᱤᱭᱟᱹ ᱠᱟᱛᱷᱟ ᱜᱩᱨᱩ ᱵᱟᱵᱟ ᱜᱮ ᱱᱤᱭᱟᱹ ᱵᱤᱱᱛᱤ ᱛᱟᱞᱟᱨᱮ ᱵᱟᱧᱪᱟᱣ ᱟᱹᱜᱩ ᱠᱟᱫᱟᱭ᱾ ᱱᱤᱭᱟᱹ ᱠᱤᱱᱛᱩ ᱟᱹᱰᱤ ᱢᱟᱨᱟᱝ ᱮᱱᱮᱢ ᱥᱮ ᱢᱟᱱᱮ ᱵᱤᱥᱞᱮᱥᱚᱠ ᱡᱟᱦᱟᱸ ᱠᱚ ᱞᱟᱹᱭᱫᱟ ᱥᱟᱦᱤᱛᱛᱤᱠ ᱥᱮ ᱚᱱᱚᱞᱤᱭᱟᱹ, ᱱᱤᱭᱟᱹ ᱫᱚ ᱛᱩᱝᱠᱷᱤ ᱛᱚᱞᱟᱥ ᱠᱟᱛᱮ ᱥᱟᱱᱛᱟᱲ ᱥᱟᱶᱛᱟ ᱨᱮ ᱡᱤᱭᱟᱹᱲ ᱫᱚᱦᱚ ᱠᱟᱫᱟᱭ᱾ ᱫᱤᱠᱩ ᱥᱮ ᱚᱠᱟ ᱠᱷᱚᱱ ᱱᱤᱭᱟᱹ ᱵᱟᱝᱞᱟ ᱠᱟᱛᱷᱟ ᱞᱟᱹᱭ ᱫᱟᱠᱚ ᱱᱤᱭᱟᱹ ᱚᱥᱴᱨᱤᱠ ᱡᱟᱹᱛᱤ ᱜᱳᱥᱴᱷᱤ ᱠᱷᱚᱱ ᱢᱟᱱᱮ ᱛᱟᱲᱮᱱ ᱨᱮ ᱫᱮᱡ ᱠᱟᱛᱮ ᱜᱮ ᱢᱟᱱᱮ ᱵᱮᱱᱟᱣ ᱠᱟᱱᱟ᱾ ᱱᱚᱰᱮ ᱠᱷᱚᱱ ᱫᱚ ᱦᱟᱸᱰᱮ ᱠᱷᱚᱱ ᱱᱚᱰᱮ ᱵᱟᱝ ᱵᱮᱱᱟᱣ ᱠᱟᱱᱟ᱾ ᱱᱤᱭᱟᱹ ᱠᱟᱛᱷᱟ ᱟᱹᱰᱤ ᱢᱟᱱᱮ ᱥᱟᱦᱤᱛᱛᱤᱠ ᱡᱟᱦᱟᱸᱭ ᱵᱷᱟᱥᱟᱵᱤᱫ ᱠᱚ ᱱᱩᱠᱩ ᱠᱚ ᱢᱮᱱ ᱠᱟᱫᱟ, ᱱᱤᱭᱟᱹ ᱵᱷᱟᱥᱟ ᱠᱷᱚᱱ ᱜᱮ ᱦᱟᱱᱛᱮ ᱪᱟᱞᱟᱣ ᱠᱟᱱᱟ᱾ ᱠᱤᱱᱛᱩ ᱱᱚᱜᱼᱚᱭ ᱡᱮ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱡᱟᱦᱟᱸ ᱠᱟᱛᱷᱟ ᱵᱤᱪᱟᱹᱨ ᱵᱤᱥᱞᱮᱥᱚᱱ ᱠᱟᱛᱮ ᱫᱤᱥᱚᱢ ᱛᱟᱞᱟᱨᱮ ᱱᱚᱜᱼᱚᱭ ᱡᱟᱦᱟᱸ ᱵᱟᱝᱞᱟᱫᱮᱥ ᱨᱮᱱᱟᱜ ᱠᱟᱛᱷᱟ ᱦᱮᱡ ᱮᱱᱟ, ᱵᱟᱝᱞᱟᱫᱮᱥ ᱨᱮ ᱥᱟᱹᱨᱤ ᱠᱟᱛᱷᱟ ᱱᱤᱛᱚᱜ ᱥᱟᱨᱱᱟ ᱤᱫᱤ ᱠᱟᱛᱮ ᱥᱟᱱᱛᱟᱞᱤ ᱴᱩᱰᱮ ᱫᱚ ᱠᱳᱱᱳ ᱨᱚᱠᱚᱢ ᱢᱟᱱᱮ ᱱᱤᱭᱟᱹ ᱤᱫᱤ ᱠᱟᱛᱮ ᱢᱟᱱᱮ ᱵᱟᱹᱲᱤᱡ ᱠᱟᱱᱟ ᱥᱮ ᱠᱷᱟᱨᱟᱯ, ᱚᱱᱟ ᱨᱮᱱᱟᱜ ᱞᱟᱹᱭ ᱨᱮᱱᱟᱜ ᱤᱧᱟᱹᱜ ᱫᱚ ᱤᱪᱪᱷᱟᱹ ᱠᱟᱹᱴᱤᱡ ᱦᱚᱸ ᱵᱟᱹᱱᱩᱜ ᱛᱤᱧᱟᱹ᱾ ᱟᱯᱮᱭᱟᱜ ᱫᱷᱚᱨᱚᱢ ᱥᱮ ᱡᱟᱦᱟᱸᱭᱟᱜ ᱫᱷᱚᱨᱚᱢ ᱦᱩᱭ ᱫᱟᱲᱮᱭᱟᱜᱼᱟ, ᱠᱤᱱᱛᱩ ᱥᱟᱹᱨᱤ ᱛᱟᱦᱮᱸ ᱠᱟᱱᱟ, ᱥᱟᱨᱱᱟ ᱛᱟᱦᱮᱸ ᱠᱟᱱᱟ᱾ ᱵᱟᱝᱞᱟᱫᱮᱥ ᱠᱚ ᱥᱳᱥᱟᱞ ᱢᱤᱰᱤᱭᱟ ᱵᱚᱱ ᱧᱮᱞ ᱠᱟᱫᱟ, ᱚᱸᱰᱮ ᱠᱷᱚᱱ ᱦᱮᱡ ᱠᱟᱱᱟ, ᱥᱟᱹᱨᱤ ᱥᱟᱨᱱᱟᱭᱮᱱᱟ, ᱛᱟᱨᱯᱚᱨ ᱥᱟᱹᱨᱤ ᱫᱷᱚᱨᱚᱢ ᱱᱟ᱾ ᱥᱟᱹᱨᱤ ᱫᱷᱚᱨᱚᱢ ᱱᱟ, ᱥᱟᱹᱨᱤ ᱫᱷᱚᱨᱚᱢ ᱪᱮᱫᱟᱜ ᱦᱩᱭᱱᱟ? ᱚᱱᱟ ᱫᱚ ᱜᱩᱨᱩ ᱵᱟᱵᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱣᱟᱜ ᱫᱟᱨᱮ ᱛᱮᱜᱤᱧ ᱞᱟᱹᱭᱟ᱾ ᱪᱮᱫᱟᱜ ᱤᱧ ᱞᱟᱹᱭᱟ? ᱱᱚᱰᱮ ᱠᱷᱚᱱ ᱱᱤᱭᱟᱹ ᱵᱳᱭ ᱠᱚ ᱤᱫᱤ ᱠᱟᱫᱟ ᱠᱚ, ᱟᱵᱚᱱᱟᱜ ᱡᱟᱦᱟᱸ ᱥᱟᱹᱨᱤ ᱫᱷᱚᱨᱚᱢ ᱠᱚ ᱡᱚᱢᱥᱤᱢ ᱵᱤᱱᱛᱤ, ᱚᱸᱰᱮ ᱠᱚ ᱩᱫᱩᱜ ᱮᱫᱟ, ᱱᱚᱜᱼᱚᱭ ᱛᱟᱦᱞᱮ ᱟᱞᱮᱭᱟᱜ ᱥᱟᱱᱛᱟᱲ ᱡᱟᱹᱛᱤᱭᱟᱜ ᱥᱤᱨ ᱰᱟᱨᱟ ᱞᱟᱹᱭ ᱜᱟᱱᱚᱜᱼᱟ᱾ ᱥᱤᱨ ᱰᱟᱨᱟ, ᱥᱤᱨ ᱰᱟᱨᱟ ᱵᱮᱜᱚᱨ ᱡᱟᱹᱛᱤ ᱵᱟᱭ ᱛᱤᱸᱜᱩ ᱫᱟᱲᱮᱭᱟᱜᱼᱟ, ᱢᱤᱫᱴᱮᱱ ᱦᱚᱲ ᱵᱟᱭ ᱛᱤᱸᱜᱩ ᱫᱟᱲᱮᱭᱟᱜᱼᱟ, ᱛᱮᱢᱚᱱ ᱫᱷᱚᱨᱚᱢ, ᱢᱤᱫᱴᱮᱱ ᱢᱟᱹᱱᱢᱤ ᱵᱟᱭ ᱛᱤᱸᱜᱩ ᱫᱟᱲᱮᱭᱟᱜᱼᱟ, ᱡᱮᱢᱚᱱ ᱫᱷᱚᱨᱚᱢ, ᱢᱟᱱᱮ ᱡᱟᱹᱛᱤ ᱵᱟᱭ ᱛᱤᱸᱜᱩ ᱫᱟᱲᱮᱭᱟᱜᱼᱟ᱾ ᱩᱱᱠᱩ ᱠᱚ ᱩᱫᱩᱜ ᱮᱫᱟ, ᱱᱚᱜᱼᱚᱭ ᱛᱟᱦᱞᱮ ᱫᱷᱚᱨᱚᱢ ᱜᱨᱚᱱᱛᱷᱚ᱾ ᱛᱚᱠᱷᱚᱱ ᱫᱚ ᱟᱫᱚ ᱥᱟᱹᱨᱤ ᱥᱟᱨᱱᱟ ᱵᱟᱝ ᱦᱩᱭᱱᱟ, ᱥᱟᱹᱨᱤ ᱫᱷᱚᱨᱚᱢ ᱦᱩᱭᱱᱟ, ᱥᱟᱹᱨᱤ ᱫᱷᱚᱨᱚᱢ ᱜᱟᱶᱛᱟ ᱦᱩᱭᱱᱟ᱾ ᱱᱤᱛ ᱪᱟᱞᱟᱜ ᱠᱟᱱᱟ, ᱟᱭᱢᱟ ᱴᱚᱴᱷᱟ ᱨᱮᱜᱮ ᱱᱚᱝᱠᱟ ᱠᱚ ᱠᱟᱹᱢᱤ ᱠᱟᱱ ᱛᱟᱵᱚᱱᱟ᱾ ᱱᱤᱭᱟᱹ ᱫᱚ ᱟᱵᱚ, ᱱᱤᱭᱟᱹ ᱫᱚ ᱚᱥᱤᱠᱟᱨ ᱨᱮᱱᱟᱜ ᱠᱟᱛᱷᱟ ᱵᱟᱝ ᱠᱟᱱᱟ᱾ ᱡᱟᱦᱟᱸᱭ ᱠᱚ ᱥᱟᱱᱛᱟᱲ ᱦᱩᱭ ᱠᱟᱛᱮ ᱥᱟᱱᱛᱟᱲ ᱥᱟᱹᱨᱤᱭᱟᱜ ᱵᱚᱱ ᱚᱥᱤᱠᱟᱨᱟ, ᱱᱤᱭᱟᱹ ᱫᱚ ᱞᱟᱹᱭ ᱨᱮᱱᱟᱜ ᱪᱮᱫ ᱦᱚᱸ ᱵᱟᱝ ᱠᱟᱱ ᱛᱟᱵᱚᱱᱟ᱾ ᱥᱟᱹᱨᱤ ᱫᱚ ᱛᱮᱱ ᱵᱟᱝ ᱛᱟᱦᱮᱱᱟ, ᱥᱚᱛᱛᱚ ᱵᱮᱨᱤᱭᱮ ᱟᱥᱮ᱾ ᱡᱩᱫᱤᱢ ᱞᱟᱹᱭ ᱠᱷᱟᱱ, ᱪᱮᱫᱟᱜ 1995 ᱠᱷᱚᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱥᱟᱹᱨᱤ ᱫᱷᱚᱨᱚᱢ ᱪᱚᱨᱪᱟᱜ ᱠᱟᱱᱟ, ᱯᱨᱚᱪᱟᱨᱚᱜ ᱠᱟᱱᱟ? ᱱᱤᱭᱟᱹ ᱛᱟᱞᱟᱨᱮ ᱠᱤᱱᱛᱩ ᱥᱮᱱᱥᱟᱥ 2001 ᱨᱮ ᱢᱟᱨᱟᱝ ᱢᱟᱨᱟᱝ ᱛᱟᱵᱚᱨ ᱛᱟᱵᱚᱨ ᱥᱚᱝᱜᱚᱴᱷᱚᱱ ᱨᱮᱱ ᱦᱚᱲ ᱠᱚ, ᱧᱩᱛᱩᱢ ᱵᱟᱹᱧ ᱞᱟᱹᱭᱟ, 2001 ᱥᱮᱱᱥᱟᱥ ᱞᱤᱯᱷᱞᱮᱴ ᱵᱚᱱ ᱧᱮᱞ ᱞᱮᱠᱷᱟᱱ, ᱟᱪᱪᱷᱟ ᱟᱪᱪᱷᱟ ᱛᱟᱵᱚᱨ ᱛᱟᱵᱚᱨ ᱱᱮᱛᱟ ᱱᱤᱛ ᱫᱚ ᱚᱠᱚᱭ ᱠᱚ ᱵᱚᱸᱜᱟ ᱫᱤᱥᱚᱢ ᱠᱚ ᱞᱟᱦᱟ ᱠᱟᱱᱟ, ᱟᱨᱦᱚᱸ ᱱᱤᱛ ᱦᱚᱸ ᱢᱮᱱᱟᱜ ᱠᱚᱜᱮ ᱛᱟᱵᱚᱱᱟ ᱠᱚ, ᱧᱩᱛᱩᱢ ᱵᱟᱹᱧ ᱞᱟᱹᱭᱟ, ᱱᱩᱠᱩ ᱠᱤᱱᱛᱩ ᱥᱟᱨᱱᱟ ᱠᱚ ᱚᱞ ᱦᱚᱪᱚ ᱞᱮᱫᱟ ᱠᱚ᱾ ᱛᱟᱦᱚᱞᱮ ᱥᱟᱨᱱᱟ ᱚᱞ ᱦᱚᱪᱚ ᱞᱮᱫᱟ ᱠᱚ ᱢᱟᱱᱮ ᱥᱟᱹᱨᱤ ᱫᱚᱠᱚ ᱮᱛᱚᱢ ᱞᱮᱫᱟ, ᱮᱛᱚᱢ ᱞᱮᱫᱟ ᱠᱚ ᱢᱟᱱᱮ ᱢᱟᱹᱱ ᱢᱟᱱᱚᱛᱟᱱ ᱢᱚᱦᱟᱠᱚᱵᱤ ᱟᱵᱚᱱᱤᱡ ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱥᱟᱹᱨᱤ ᱫᱷᱚᱨᱚᱢ ᱠᱚ ᱚᱞ ᱛᱚᱞ ᱦᱚᱴᱚ ᱠᱟᱫᱟ, ᱥᱟᱹᱨᱤ ᱫᱷᱚᱨᱚᱢ ᱥᱮᱨᱮᱧ ᱯᱩᱛᱷᱤ, ᱥᱟᱹᱨᱤ ᱫᱷᱚᱨᱚᱢ ᱠᱟᱛᱷᱟ ᱠᱚ ᱞᱟᱹᱭ ᱦᱚᱴᱚ ᱞᱮᱫᱟ, ᱱᱩᱠᱩ ᱢᱤᱫ ᱞᱮᱠᱟ ᱵᱚᱱ ᱛᱟᱞᱚᱢ ᱯᱟᱞᱚᱢ ᱠᱟᱜ ᱞᱮᱫ ᱠᱚᱣᱟ ᱥᱮ ᱛᱟᱞᱚᱢ ᱯᱟᱞᱚᱢ ᱠᱟᱜ ᱠᱚᱣᱟ ᱵᱚᱱ᱾ ᱱᱤᱭᱟᱹ ᱠᱟᱛᱷᱟ ᱞᱟᱹᱭ ᱞᱟᱹᱠᱛᱤ ᱵᱟᱝ ᱛᱟᱦᱮᱸ ᱠᱟᱱᱟ᱾ ᱱᱤᱛ ᱥᱟᱹᱨᱤ ᱫᱷᱚᱨᱚᱢ ᱤᱫᱤ ᱠᱟᱛᱮ ᱟᱹᱲᱤᱥ ᱯᱟᱹᱲᱤᱥ ᱠᱚ ᱨᱚᱲ ᱮᱫᱟ᱾ ᱚᱠᱚᱭ ᱫᱳᱜ ᱫᱟᱨᱟᱢ ᱨᱮᱱ ᱦᱚᱲ ᱵᱟᱯᱮ ᱵᱟᱹᱱᱩᱜ ᱠᱚ ᱛᱟᱵᱚᱱᱟ? ᱢᱤᱫ ᱵᱟᱨ ᱵᱚᱱ ᱢᱮᱱᱟᱜ ᱵᱚᱱᱟ, ᱱᱤᱛ ᱫᱚ ᱚᱥᱤᱠᱟᱨ ᱨᱮᱱᱟᱜ ᱵᱟᱝ ᱠᱟᱱᱟ᱾ ᱥᱚᱝᱜᱚᱴᱷᱚᱱ ᱠᱚ ᱫᱷᱚᱨᱚᱢ ᱟᱨ ᱡᱟᱹᱛᱤ ᱤᱫᱤ ᱠᱟᱛᱮ ᱫᱚ ᱠᱷᱩᱵ ᱚᱵᱚᱜᱚᱛᱚ ᱠᱟᱹᱴᱤᱡ ᱠᱚᱢ ᱜᱮᱭᱟ ᱵᱚᱱ᱾ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱜᱮ ᱱᱤᱭᱟᱹ ᱥᱟᱹᱨᱤ ᱫᱷᱚᱨᱚᱢ ᱤᱫᱤ ᱠᱟᱛᱮ ᱰᱟᱭᱨᱮᱠᱴᱞᱤ ᱡᱩᱠᱛᱤ ᱛᱚᱨᱠᱚᱭ ᱮᱢᱮᱫ ᱛᱟᱵᱚᱱᱟᱭ᱾ ᱡᱟᱦᱟᱸ ᱠᱟᱛᱷᱟᱧ ᱞᱟᱹᱭᱮᱫ ᱛᱟᱦᱮᱸᱫ, ᱡᱟᱦᱟᱸ ᱢᱟᱹᱱ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱥᱟᱹᱨᱤ ᱫᱷᱚᱨᱚᱢ ᱡᱟᱦᱟᱸᱭ ᱫᱚ ᱥᱮᱨᱮᱧ ᱯᱩᱛᱷᱤ ᱚᱞ ᱞᱮᱫ ᱛᱟᱵᱚᱱᱟᱭ, ᱥᱟᱹᱨᱤ ᱫᱷᱚᱨᱚᱢ ᱤᱫᱤ ᱠᱟᱛᱮ ᱵᱤᱱᱛᱤ ᱞᱮᱫ ᱛᱟᱵᱚᱱᱟᱭ ᱥᱮ ᱞᱟᱹᱭ ᱞᱮᱫ ᱛᱟᱵᱚᱱᱟᱭ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ᱾ ᱠᱤᱱᱛᱩ ᱱᱩᱠᱩ ᱢᱤᱫ ᱞᱮᱠᱟ ᱞᱮᱵᱫᱟ ᱵᱟᱝ ᱦᱩᱭ ᱞᱮᱱᱟ ᱥᱮ ᱱᱩᱠᱩ ᱛᱟᱞᱚᱢ ᱯᱟᱞᱚᱢ ᱵᱟᱝ ᱦᱩᱭ ᱠᱟᱱ ᱛᱟᱵᱚᱱᱟ᱾ ᱡᱩᱫᱤ ᱥᱟᱨᱱᱟ 2001 ᱥᱮᱱᱥᱟᱥ ᱨᱮ ᱵᱷᱟᱨᱚᱛ ᱯᱚᱥᱪᱤᱢ ᱵᱚᱝᱜᱚ ᱨᱮ ᱢᱟᱨᱟᱝ ᱢᱟᱨᱟᱝ ᱛᱟᱵᱚᱨ ᱛᱟᱵᱚᱨ ᱥᱚᱝᱜᱚᱴᱷᱚᱱ ᱨᱮᱱ ᱢᱟᱨᱮ ᱦᱚᱲ ᱱᱤᱛ ᱦᱚᱸ ᱢᱮᱱᱟᱜ ᱠᱚᱜᱮᱭᱟ, ᱥᱚᱝᱜᱚᱴᱷᱚᱱ ᱦᱚᱸ ᱢᱮᱱᱟᱜᱼᱟ, ᱧᱩᱛᱩᱢ ᱦᱚᱸ ᱢᱮᱱᱟᱜᱼᱟ, ᱠᱟᱹᱴᱤᱡ ᱟᱹᱨᱩ ᱯᱷᱮᱨᱟᱣ ᱠᱟᱫᱟ ᱠᱚ᱾ ᱧᱩᱛᱩᱢ ᱵᱟᱹᱧ ᱞᱟᱹᱭᱟ, ᱤᱥᱟᱨᱟ ᱛᱮᱜᱮ ᱵᱩᱡᱷᱟᱹᱣ ᱦᱟᱛᱟᱣ ᱛᱟᱯᱮ ᱪᱮᱫ ᱤᱧ ᱞᱟᱹᱭᱫᱟ᱾ ᱠᱤᱱᱛᱩ ᱞᱟᱹᱭ ᱜᱟᱱᱚᱜᱼᱟ, ᱱᱤᱭᱟᱹ ᱮᱱᱮᱢ ᱥᱮ ᱱᱤᱭᱟᱹ ᱫᱟᱲᱮ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱩᱫᱤ ᱥᱟᱹᱨᱤ ᱫᱷᱚᱨᱚᱢ ᱵᱟᱭᱥᱤ ᱵᱟᱝ ᱛᱟᱦᱮᱸ ᱠᱚᱜᱼᱟ, ᱱᱩᱭ ᱯᱟᱨᱚᱢ ᱠᱟᱛᱮ ᱚᱠᱚᱭ ᱢᱤᱫᱴᱮᱱ ᱢᱟᱨᱟᱝ ᱥᱚᱝᱜᱚᱴᱷᱚᱱᱤᱡ ᱜᱚᱢᱠᱮ ᱫᱚ ᱵᱟᱭ ᱯᱟᱨᱚᱢ ᱫᱟᱲᱮᱭᱟᱫᱮᱭᱟ᱾ ᱱᱩᱭ ᱤᱫᱤ ᱠᱟᱛᱮ ᱟᱹᱰᱤ ᱜᱚᱴᱟᱝ ᱮ ᱥᱚᱵᱷᱟ ᱫᱚᱦᱚ ᱞᱮᱫᱼᱟᱭ, ᱱᱤᱭᱟᱹ ᱤᱫᱤ ᱠᱟᱛᱮ ᱚᱲᱮ ᱚᱨᱯᱟᱛ ᱞᱟᱹᱭᱫᱟᱭ᱾ ᱡᱚᱠᱷᱚᱱ ᱢᱤᱫ ᱦᱚᱲ ᱞᱟᱹᱭᱫᱟ, ᱟᱹᱰᱤ ᱦᱚᱲ ᱠᱚ ᱧᱩᱛᱩᱢ ᱞᱮᱫᱟ ᱠᱚ ᱡᱮ ᱱᱤᱭᱟᱹ ᱵᱚᱱ ᱪᱷᱩᱴᱟᱹᱨᱟ, ᱠᱤᱱᱛᱩ ᱱᱩᱭ ᱞᱟᱹᱭᱫᱟ ᱵᱟᱝ, ᱱᱤᱭᱟᱹ ᱫᱚ ᱟᱵᱚᱱᱟᱜ ᱠᱟᱱᱟ, ᱱᱤᱭᱟᱹ ᱫᱚ ᱢᱟᱨᱮ ᱠᱟᱛᱷᱟ ᱠᱟᱱᱟ᱾ ᱱᱤᱛ ᱫᱚ ᱟᱵᱚ ᱦᱚᱲ ᱧᱮᱞ ᱠᱟᱛᱮ ᱵᱚᱱ ᱞᱟᱹᱭ ᱪᱟᱞᱟᱜ ᱠᱟᱱᱟ ᱦᱟᱱᱛᱮ ᱱᱚᱛᱮ, ᱠᱤᱱᱛᱩ ᱱᱚᱸᱰᱮ ᱠᱷᱚᱱ ᱜᱮ ᱥᱟᱹᱨᱤ ᱫᱷᱚᱨᱚᱢ ᱠᱳᱰ ᱠᱚᱢᱤᱴᱤ ᱵᱮᱨᱮᱫ ᱠᱟᱱᱟ ᱥᱮ ᱵᱟᱹᱧ ᱵᱟᱰᱟᱭᱟ᱾ ᱦᱮᱸ, ᱥᱮᱨᱚᱠᱚᱢ ᱥᱟᱹᱨᱤ ᱫᱷᱚᱨᱚᱢ ᱠᱳᱰ ᱠᱚᱢᱤᱴᱤ ᱵᱮᱨᱮᱫ ᱠᱟᱛᱮ ᱱᱤᱛᱚᱜ ᱥᱟᱹᱨᱤ ᱫᱷᱚᱨᱚᱢ ᱟᱵᱚ ᱯᱚᱥᱪᱤᱢ ᱵᱟᱝᱞᱟ ᱨᱮ 9 ᱠᱳᱴᱤ ᱥᱮ 11 ᱠᱳᱴᱤ ᱪᱮᱛᱟᱱ ᱦᱚᱲ ᱫᱚ ᱥᱟᱹᱨᱤ ᱫᱷᱚᱨᱚᱢ ᱛᱮᱠᱚ ᱪᱷᱩᱴᱭᱟᱹᱨ ᱠᱟᱜ ᱵᱚᱱᱟ᱾ ᱯᱚᱥᱪᱤᱢ ᱵᱚᱝᱜᱚ ᱥᱚᱨᱠᱟᱨ ᱫᱚᱭ ᱪᱷᱩᱴᱭᱟᱹᱨ ᱠᱟᱜ ᱵᱚᱱᱟ ᱱᱩᱠᱩ ᱫᱚ ᱥᱟᱹᱨᱤ ᱫᱷᱚᱨᱚᱢ, ᱮᱵᱚᱝ ᱵᱤᱫᱷᱟᱱ ᱥᱚᱵᱷᱟ ᱠᱷᱚᱱ ᱯᱟᱥ ᱠᱟᱛᱮ ᱮᱠᱷᱚᱱ ᱫᱤᱞᱞᱤ ᱨᱮ ᱥᱮᱱ ᱠᱟᱱ ᱛᱟᱵᱚᱱᱟ᱾ ᱚᱸᱰᱮ ᱠᱷᱚᱱ ᱚᱠᱟ ᱞᱮᱠᱟ ᱛᱮᱵᱚᱱ ᱧᱟᱢᱟᱵᱚᱱ, ᱱᱤᱭᱟᱹ ᱟᱵᱚᱱᱟᱜ ᱴᱟᱨᱜᱮᱴ ᱠᱟᱱᱟ᱾ ᱱᱤᱛᱚᱝ ᱥᱟᱹᱨᱤ ᱫᱷᱚᱨᱚᱢ ᱤᱫᱤ ᱠᱟᱛᱮ ᱟᱹᱰᱤ ᱦᱚᱲ ᱠᱚ ᱦᱟᱱᱛᱮ ᱱᱟᱛᱮ ᱠᱚ ᱨᱚᱲ ᱫᱟᱠᱚ᱾ ᱚᱠᱚᱭ ᱨᱚᱲ ᱫᱟᱭ, ᱪᱮᱫᱟᱜ ᱨᱚᱲ ᱫᱟᱭ, ᱚᱱᱟ ᱫᱚ ᱟᱭᱟᱜ ᱵᱮᱠᱛᱤᱜᱚᱛᱚ᱾ ᱠᱤᱱᱛᱩ ᱚᱠᱚᱭᱟᱜ ᱱᱚᱣᱟ ᱥᱟᱱᱛᱟᱞᱤ ᱴᱩᱰᱮ ᱥᱮ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱟᱡᱽ ᱯᱚᱨᱡᱚᱱᱛᱚ ᱥᱟᱱᱛᱟᱞᱤ ᱴᱩᱰᱮ ᱦᱟᱱᱮ ᱫᱷᱚᱨᱚᱢ ᱱᱤᱭᱟᱹ ᱫᱷᱚᱨᱚᱢ ᱵᱟᱹᱲᱤᱡ ᱜᱮᱭᱟ ᱥᱮ ᱦᱩᱰᱤᱧ ᱜᱮᱭᱟ ᱥᱮ ᱩᱸᱪᱩ ᱜᱮᱭᱟ ᱥᱮ ᱱᱤᱪᱩ ᱜᱮᱭᱟ, ᱟᱢᱟᱜ ᱫᱷᱚᱨᱚᱢ ᱟᱢᱟᱜ ᱯᱟᱹᱛᱭᱟᱹᱣ ᱟᱢ ᱴᱷᱮᱱ᱾ ᱥᱟᱹᱨᱤ ᱫᱷᱚᱨᱚᱢ ᱥᱟᱱᱛᱟᱲ ᱠᱚᱣᱟᱜ ᱫᱚ ᱡᱚᱢᱥᱤᱢ ᱵᱤᱱᱛᱤ ᱥᱟᱹᱨᱤ ᱫᱷᱚᱨᱚᱢ ᱪᱮᱛᱟᱱ ᱨᱮ ᱯᱟᱹᱛᱭᱟᱹᱣ ᱛᱟᱠᱚ, ᱱᱤᱭᱟᱹ ᱠᱚ ᱤᱫᱤᱭᱟ ᱜᱟᱞᱚᱪᱟ ᱠᱚ᱾ ᱱᱚᱜᱼᱚᱭ ᱡᱮ ᱟᱡᱽ ᱯᱚᱨᱡᱚᱱᱛᱚ ᱚᱠᱚᱭ ᱫᱷᱚᱨᱚᱢ ᱟᱢ ᱥᱚᱛᱛᱤ ᱴᱷᱤᱠ ᱴᱷᱤᱠ ᱡᱟᱦᱟᱸ ᱞᱟᱹᱭ ᱫᱟᱵᱚᱱ ᱟᱵᱚ ᱵᱚᱱ ᱞᱟᱹᱭᱟ ᱠᱚ, ᱞᱟᱹᱭᱟᱜ ᱠᱟᱹᱱᱟᱹᱧ, ᱟᱡᱽ ᱯᱚᱨᱡᱚᱱᱛᱚ ᱵᱟᱢ ᱱᱤᱥᱲᱟᱹᱣ ᱠᱟᱫᱟ, ᱨᱚᱲ ᱵᱟᱢ ᱯᱟᱨᱚᱢ ᱠᱟᱫᱟ᱾ ᱮᱵᱚᱝ ᱱᱚᱜᱼᱚᱭ ᱡᱮ ᱱᱩᱱᱟᱹᱜ ᱠᱟᱛᱷᱟ ᱠᱚᱢ ᱞᱟᱹᱭ ᱠᱟᱫᱟ ᱠᱚ, ᱡᱮ ᱴᱷᱟᱹᱠᱩᱨ ᱠᱟᱛᱷᱟ, ᱜᱚᱸᱥᱟᱭ, ᱦᱚᱨᱤ ᱠᱟᱛᱷᱟ, ᱱᱤᱭᱟᱹ ᱠᱚᱫᱚ ᱢᱟᱱᱮ ᱟᱨᱚ ᱟᱹᱰᱤ ᱠᱟᱛᱷᱟ, ᱡᱟᱦᱮᱨ ᱛᱷᱟᱱ ᱨᱮ ᱟᱹᱰᱤ ᱦᱚᱲ ᱢᱟᱨᱟᱝ ᱵᱩᱨᱩ ᱠᱚ ᱞᱟᱦᱟᱭ ᱠᱟᱱ ᱛᱟᱦᱮᱸᱫ᱾ ᱱᱤᱭᱟᱹ ᱵᱤᱱᱛᱤ ᱫᱚ ᱜᱩᱨᱩ ᱵᱟᱵᱟ ᱜᱮ ᱟᱹᱜᱩ ᱠᱟᱫᱟᱭ, ᱡᱮ ᱡᱟᱦᱮᱨ ᱛᱷᱟᱱ ᱫᱚ ᱡᱟᱦᱮᱨ ᱮᱨᱟ ᱜᱮ ᱢᱟᱨᱟᱝᱚᱜ ᱛᱟᱵᱚᱱᱟᱭ᱾ ᱪᱮᱫᱟᱜ ᱢᱟᱨᱟᱝᱚᱜ ᱛᱟᱵᱚᱱᱟᱭ, ᱚᱱᱟ ᱦᱚᱸ ᱢᱮᱱ ᱠᱟᱜ ᱛᱟᱵᱚᱱᱟ᱾ ᱟᱨ ᱡᱟᱦᱮᱨ ᱮᱨᱟ ᱪᱮᱫᱟᱜ ᱟᱭᱳ ᱦᱚᱲ ᱠᱚ ᱪᱟᱞᱟᱜ ᱛᱟᱵᱚᱱᱟ, ᱚᱱᱟ ᱦᱚᱸᱭ ᱢᱮᱱ ᱠᱟᱫᱟᱭ᱾ ᱱᱤᱛ ᱢᱤᱫᱴᱮᱱ ᱠᱟᱛᱷᱟ ᱵᱷᱤᱰᱤᱭᱳ ᱨᱮᱜᱮ ᱧᱮᱞᱮᱫ ᱛᱟᱦᱮᱸᱫ, ᱩᱲᱤᱥᱥᱟ ᱨᱮᱱᱟᱜ, ᱱᱤᱛᱚᱜ ᱞᱟᱹᱭ ᱫᱚᱨᱠᱟᱨᱚᱜ ᱠᱟᱱᱟ, ᱩᱲᱤᱥᱥᱟ ᱨᱮᱱᱟᱜ ᱢᱤᱫ ᱢᱟᱨᱟᱝ ᱜᱚᱢᱠᱮ ᱠᱟᱱᱟᱭ᱾ ᱟᱠᱚ ᱨᱤᱥᱮᱱᱴ 2021 ᱥᱮ 24 ᱠᱷᱚᱡ ᱡᱟᱦᱮᱨ ᱨᱮ ᱛᱤᱨᱞᱟᱹ ᱠᱚ ᱤᱫᱤ ᱠᱚ ᱮᱦᱚᱵ ᱠᱟᱫᱟ ᱠᱚ᱾ ᱜᱩᱨᱩ ᱵᱟᱵᱟᱣᱟᱜ ᱵᱷᱤᱰᱤᱭᱳ ᱧᱮᱞ ᱠᱟᱛᱮ ᱥᱮ ᱠᱟᱛᱷᱟ ᱧᱮᱞ ᱠᱟᱛᱮ, ᱱᱤᱭᱟᱹ ᱫᱚ ᱞᱟᱹᱭ ᱞᱟᱹᱠᱛᱤ ᱠᱟᱱ ᱛᱤᱧᱟ ᱡᱮ ᱜᱩᱨᱩ ᱵᱟᱵᱟ ᱞᱟᱹᱭ ᱞᱮᱫᱟᱭ ᱡᱮ ᱡᱟᱦᱮᱨ ᱫᱚ ᱡᱟᱦᱮᱨ ᱮᱨᱟ ᱢᱟᱨᱟᱝ ᱚᱜ ᱛᱮ ᱟᱭᱳ ᱦᱚᱲ ᱠᱚ ᱥᱚᱸᱜᱮ ᱛᱮᱠᱚ ᱪᱟᱞᱟᱜᱼᱟ, ᱵᱤᱱᱛᱤ ᱧᱟᱢ ᱟᱵᱚᱱ᱾ ᱱᱤᱭᱟᱹ ᱠᱟᱛᱷᱟᱧ ᱞᱟᱹᱭᱫᱟ, ᱜᱩᱨᱩ ᱵᱟᱵᱟ ᱫᱚ ᱵᱟᱭ ᱞᱟᱹᱭᱫᱟ, ᱱᱤᱭᱟᱹ ᱫᱚ ᱤᱧᱤᱧ ᱞᱟᱹᱭᱫᱟ᱾ ᱪᱮᱫᱟᱜ ᱤᱧ ᱞᱟᱹᱭᱫᱟ? ᱩᱲᱤᱥᱥᱟ ᱨᱮᱱ ᱦᱚᱲ ᱡᱟᱦᱟᱸᱭ ᱱᱚᱝᱠᱟ ᱫᱷᱚᱨᱚᱢ ᱠᱚ ᱟᱹᱲᱤᱥ ᱯᱟᱹᱲᱤᱥ ᱠᱚ ᱨᱚᱲ ᱯᱟᱨᱚᱢᱮᱫ ᱛᱟᱦᱮᱸᱫ, ᱱᱩᱠᱩᱣᱟᱜ ᱵᱷᱤᱰᱤᱭᱳ ᱡᱩᱫᱤ ᱠᱟᱹᱴᱤᱡ ᱯᱮ ᱧᱮᱞᱟ, ᱱᱩᱠᱩ ᱠᱚ ᱞᱟᱹᱭᱮᱫ ᱛᱟᱦᱮᱸᱫ 2023, 24, 25 ᱠᱷᱚᱡ ᱡᱟᱦᱮᱨ ᱨᱮ ᱤᱫᱤ ᱠᱚ ᱮᱦᱚᱵ ᱠᱟᱫᱟ ᱛᱤᱨᱞᱟᱹ, ᱛᱤᱨᱞᱟᱹ ᱠᱚ, ᱚᱱᱟ ᱟᱭᱳ ᱦᱚᱲ ᱠᱚ, ᱟᱭᱳ ᱦᱚᱲ ᱡᱟᱦᱮᱨ ᱛᱷᱟᱱ ᱨᱮ ᱥᱛᱷᱟᱱ ᱵᱟᱹᱱᱩᱜ ᱛᱟᱠᱚᱣᱟ, ᱵᱟᱝ ᱛᱟᱦᱮᱸ ᱞᱮᱱ ᱛᱟᱠᱚᱣᱟ᱾ ᱱᱤᱛᱚᱝ 2023 ᱨᱮ ᱦᱮᱡ ᱠᱟᱛᱮ, ᱦᱟᱱᱮ ᱛᱤᱥ 60,000 ᱵᱚᱪᱷᱚᱨ ᱠᱷᱚᱱ ᱥᱟᱱᱛᱟᱲ ᱠᱚ ᱢᱮᱱᱟᱜ ᱵᱚᱱᱟ, 2023 ᱨᱮ ᱦᱮᱡ ᱠᱟᱛᱮ ᱡᱟᱦᱮᱨ ᱛᱮᱠᱚ ᱤᱫᱤᱭᱮᱫ ᱠᱚᱣᱟ ᱠᱚ᱾ ᱢᱟᱱᱮ ᱵᱟᱠᱚ ᱞᱟᱹᱭᱟ ᱥᱤᱠᱠᱷᱟᱨ, ᱢᱟᱱᱮ ᱪᱮᱫ ᱞᱮᱠᱟ, ᱢᱟᱱᱮ ᱥᱤᱠᱠᱷᱟᱨ ᱥᱮᱥ ᱱᱮᱭ ᱟᱨ ᱡᱟᱱᱟᱨ ᱥᱮᱥ ᱱᱮᱭ, ᱡᱟᱱᱟ ᱫᱚ ᱢᱟᱱᱮ ᱵᱚᱭᱚᱥ ᱦᱩᱭ ᱞᱮᱱᱠᱷᱟᱱ ᱜᱮ ᱡᱮ ᱟᱫᱚ ᱢᱩᱪᱟᱹᱫ ᱵᱟᱹᱱᱩᱜ ᱛᱤᱧᱟ ᱥᱤᱠᱠᱷᱟ ᱨᱮᱱᱟᱜ᱾ ᱥᱤᱠᱠᱷᱟ ᱫᱚ ᱡᱮᱠᱳᱱᱳ ᱥᱚᱢᱚᱭ ᱨᱮᱜᱮᱢ ᱧᱟᱢᱟ᱾ ᱱᱤᱛᱚᱝ ᱩᱱᱠᱩ ᱦᱚᱲ ᱠᱚ ᱞᱟᱹᱭ ᱜᱟᱱᱚᱜᱼᱟ ᱢᱤᱫ ᱞᱮᱠᱟ ᱫᱚ, ᱡᱮ ᱱᱤᱛᱚᱝ ᱠᱚ ᱵᱩᱡᱽ ᱠᱟᱫᱟ ᱡᱟᱦᱮᱨ ᱫᱚ ᱟᱭᱳ ᱦᱚᱲ ᱠᱚ ᱤᱫᱤ ᱜᱟᱱᱚᱜᱼᱟ, ᱮᱦᱚᱵ ᱠᱟᱫᱟ ᱠᱚ, ᱢᱤᱴᱤᱝ ᱠᱚ ᱫᱩᱲᱩᱵ ᱠᱟᱱᱟ ᱠᱚ᱾ ᱚᱠᱚᱭ ᱤᱫᱤᱭᱮᱫᱟ ᱧᱩᱛᱩᱢ ᱫᱚ ᱵᱟᱹᱧ ᱞᱟᱹᱭᱟ, ᱵᱩᱡᱷᱟᱹᱣ ᱦᱟᱛᱟᱣ ᱯᱮ ᱠᱟᱹᱴᱤᱡ ᱪᱩᱞᱩᱝ ᱠᱷᱟᱱ ᱜᱮ᱾ ᱱᱚᱜᱼᱚᱭ ᱡᱮ ᱜᱩᱨᱩ ᱦᱚᱸ ᱱᱚᱝᱠᱟ ᱟᱢ ᱛᱚᱛᱛᱷᱚᱢ ᱮᱢᱮᱫ ᱛᱟᱵᱚᱱᱟ ᱫᱤᱥᱚᱢ ᱨᱮ ᱡᱟᱹᱛᱤ ᱞᱟᱹᱜᱤᱫ, ᱟᱢ ᱫᱚ ᱡᱩᱠᱛᱤ ᱮᱢ ᱫᱟᱢ, ᱥᱮᱨᱮᱧ ᱞᱟᱹᱭ ᱫᱟᱢ, ᱥᱮᱨᱮᱧ ᱵᱤᱥᱞᱮᱥᱚᱱ ᱫᱟᱢ, ᱥᱩᱫᱷᱩ ᱠᱟᱛᱷᱟ ᱫᱚ ᱵᱟᱝ᱾ ᱱᱤᱭᱟᱹ ᱫᱚ ᱪᱮᱫ ᱮᱢ ᱢᱮᱱ ᱛᱟᱵᱚᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱱᱚᱣᱟ ᱥᱟᱱᱛᱟᱲ ᱡᱟᱹᱛᱤᱭᱟᱜ ᱱᱚᱣᱟ ᱥᱚᱢᱟᱡᱽ ᱵᱮᱵᱚᱥᱛᱷᱟ, ᱥᱚᱱᱚᱛ ᱵᱮᱵᱚᱥᱛᱷᱟ ᱮᱛᱚ ᱢᱚᱡᱽᱵᱩᱛᱟ, ᱮᱛᱚ ᱯᱚᱵᱤᱛᱨᱚᱣᱟ, ᱢᱟᱱᱮ ᱮᱛᱚ ᱠᱤᱥᱟᱹᱬᱟ᱾ ᱤᱧ ᱱᱚᱣᱟ ᱨᱮ ᱡᱚᱱᱚᱢ ᱠᱟᱛᱮ ᱤᱧ ᱫᱚ ᱟᱹᱰᱤ ᱫᱷᱚᱱᱱᱚᱧ ᱢᱚᱱᱮᱜ ᱠᱟᱱᱟ᱾ ᱤᱧ ᱱᱚᱣᱟᱧ ᱫᱷᱚᱱᱱᱚᱧ ᱢᱚᱱᱮᱜ ᱠᱟᱱ, ᱱᱚᱣᱟ ᱱᱩᱱᱟᱹᱜ ᱠᱤᱥᱟᱹᱬᱟᱱ ᱟᱵᱚ ᱵᱮᱵᱚᱥᱛᱷᱟ ᱡᱚᱠᱷᱚᱱ ᱦᱚᱲ ᱠᱚ ᱫᱟᱹᱲ ᱵᱟᱹᱜᱤᱭᱟᱜ ᱠᱟᱱᱟ, ᱟᱯᱱᱟᱨᱟᱜ ᱢᱮᱫ ᱨᱮ ᱫᱟᱜ ᱡᱚᱨᱚᱜ ᱠᱟᱱᱟ, ᱪᱤᱠᱟᱹ ᱛᱮᱯᱮ ᱵᱟᱹᱜᱤᱭᱟᱜ ᱠᱟᱱᱟ ᱱᱚᱣᱟ ᱫᱚ? ᱱᱩᱱᱟᱹᱜ ᱟᱵᱚᱣᱟᱜ ᱱᱩᱱᱟᱹᱜ ᱵᱮᱵᱚᱥᱛᱷᱟ, ᱱᱚᱣᱟ ᱟᱵᱚ ᱱᱚᱣᱟ ᱫᱤᱥᱚᱢ ᱨᱮᱱᱟᱜ ᱡᱟᱦᱟᱸ ᱯᱚᱧᱪᱟᱭᱮᱛ ᱥᱤᱥᱴᱮᱢ, ᱟᱵᱚᱣᱟᱜ ᱯᱚᱧᱪᱟᱭᱚᱛ ᱵᱮᱵᱚᱥᱛᱷᱟ ᱟᱹᱰᱤ ᱞᱟᱦᱟ ᱠᱷᱚᱱᱟᱜ ᱜᱮ ᱢᱮᱱᱟᱜᱼᱟ᱾ ᱟᱵᱚᱨᱮᱱ ᱢᱤᱫᱴᱟᱝ ᱠᱩᱲᱤ ᱦᱚᱯᱚᱱᱟᱜ ᱢᱮᱫ ᱫᱟᱜ ᱨᱮ ᱠᱳᱱᱳ ᱫᱤᱱ ᱢᱮᱫ ᱫᱟᱜ ᱵᱟᱝ ᱡᱚᱨᱚᱜᱼᱟ᱾ ᱥᱚᱢᱟᱱ ᱥᱚᱱᱢᱟᱱ ᱢᱮᱱᱟᱜᱼᱟ, ᱱᱩᱱᱟᱹᱜ ᱥᱚᱱᱢᱟᱱ᱾ ᱟᱵᱚ ᱡᱟᱦᱮᱨ ᱮᱨᱟ ᱨᱩᱯ ᱨᱮ ᱚᱲᱟᱜ ᱨᱮ ᱜᱚᱜᱚ ᱢᱮᱱᱟᱭᱟ, ᱪᱷᱤᱛᱟᱹ ᱨᱩᱯ ᱨᱮ ᱚᱲᱟᱜ ᱨᱮᱱ ᱢᱟᱹᱭ ᱢᱮᱱᱟᱭᱟ, ᱢᱟᱨᱟᱝ ᱵᱩᱨᱩ ᱨᱩᱯ ᱨᱮ ᱵᱟᱵᱟ ᱢᱮᱱᱟᱭᱟ, ᱫᱷᱚᱨᱚᱢ ᱨᱩᱯ ᱨᱮ ᱵᱚᱭᱦᱟ ᱢᱮᱱᱟᱭᱟ, ᱟᱨ ᱟᱹᱛᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱨᱩᱯ ᱨᱮ ᱱᱩᱠᱩ ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱱᱚᱣᱟ ᱵᱮᱵᱚᱥᱛᱷᱟ ᱨᱮ ᱟᱵᱚ ᱥᱟᱱᱟᱢ ᱦᱚᱲ ᱵᱚᱱ ᱛᱟᱦᱮᱱᱟ᱾ ᱤᱧ ᱢᱤᱫᱴᱟᱝ ᱨᱤᱥᱮᱱᱴ ᱜᱮ ᱡᱟᱦᱮᱨ ᱟᱨᱤᱧ ᱵᱮᱨᱮᱫ ᱠᱮᱫᱟ, ᱵᱤᱨᱵᱷᱩᱢ ᱡᱮᱞᱟ ᱨᱮ ᱤᱧ ᱡᱟᱦᱮᱨᱤᱧ ᱵᱮᱨᱮᱫᱟ, ᱢᱟᱨᱮ ᱫᱤᱥᱚᱢ ᱦᱚᱲ ᱠᱟᱱᱟ᱾ ᱚᱸᱰᱮ ᱠᱟᱢᱟᱨ ᱱᱚᱵᱚᱜᱨᱟᱢ ᱢᱤᱫᱴᱟᱝ ᱟᱹᱛᱩ ᱢᱮᱱᱟᱜᱼᱟ, ᱱᱚᱰᱮᱱᱟᱜ ᱚᱱᱟ ᱡᱟᱦᱟᱸ ᱥᱟᱨᱡᱚᱢ ᱫᱟᱨᱮ ᱢᱮᱱᱟᱜᱼᱟ, ᱢᱤᱱᱤᱢᱟᱢ 5000 ᱵᱚᱪᱷᱚᱨ ᱜᱟᱱ ᱦᱩᱭᱩᱜᱼᱟ, ᱩᱱᱟᱹᱜ ᱢᱚᱴᱟᱣᱟ᱾ ᱚᱱᱟ ᱡᱟᱦᱮᱨ ᱨᱮ ᱟᱵᱚ ᱦᱚᱲ ᱠᱚ, ᱠᱩᱲᱤ ᱦᱚᱯᱚᱱ, ᱜᱚᱜᱚ ᱦᱚᱲ ᱠᱚ ᱵᱟᱠᱚ ᱤᱫᱤᱭᱮᱫ ᱠᱚ ᱛᱟᱦᱮᱸᱫ᱾ ᱚᱱᱟ ᱫᱚ ᱜᱚᱞᱯᱷᱚ ᱫᱚ ᱵᱟᱹᱧ ᱞᱟᱹᱭᱫᱟ, ᱯᱨᱮᱠᱴᱤᱠᱮᱞᱤᱧ ᱞᱟᱹᱭᱫᱟ᱾ ᱚᱸᱰᱮ ᱟᱞᱮ, ᱤᱧ ᱥᱮ ᱤᱧ ᱡᱟᱦᱮᱨ ᱵᱮᱨᱮᱫ ᱠᱟᱛᱮ ᱱᱮᱥ ᱱᱚᱣᱟ ᱪᱟᱞᱟᱣᱮᱱ ᱫᱤᱱ ᱨᱮ ᱡᱟᱦᱮᱨ ᱵᱮᱨᱮᱫ ᱦᱩᱭᱱᱟ, ᱱᱚᱣᱟ ᱫᱳᱞ ᱯᱩᱨᱱᱤᱢᱟ ᱠᱩᱱᱟᱹᱢᱤ ᱥᱚᱸᱜᱮ ᱦᱩᱭᱱᱟ ᱯᱷᱟᱹᱜᱩᱱ ᱵᱚᱸᱜᱟ ᱨᱮ᱾ ᱛᱟᱦᱚᱞᱮ ᱚᱸᱰᱮ ᱥᱟᱱᱟᱢ ᱦᱚᱲ 110 ᱚᱲᱟᱜ ᱦᱚᱲ ᱢᱮᱱᱟᱜ ᱠᱚᱣᱟ᱾ ᱜᱚᱜᱚ ᱦᱚᱲ ᱠᱚ ᱚᱸᱰᱮ ᱠᱚ ᱢᱤᱫᱴᱟᱝ ᱨᱟᱹᱥᱠᱟᱹ ᱛᱮ ᱟᱸᱫᱳᱲ ᱪᱟᱵᱟᱭᱮᱱᱟ ᱠᱚ᱾ ᱵᱚᱞᱮ, ᱪᱮᱫᱟᱜ ᱜᱚᱜᱚ ᱦᱚᱲ ᱵᱟᱠᱚ ᱪᱟᱞᱟᱜᱼᱟ? ᱚᱸᱰᱮ ᱟᱭᱳ ᱦᱚᱲ ᱪᱟᱞᱟᱣ ᱠᱟᱛᱮ ᱡᱟᱦᱮᱨ ᱨᱮ ᱵᱷᱟᱹᱜᱤ ᱵᱚᱨᱚ ᱢᱮᱱᱟᱜ, ᱡᱟᱦᱟᱸᱭ ᱤᱥᱟᱹᱭ ᱦᱚᱲ ᱠᱚ ᱛᱟᱦᱮᱸ ᱠᱟᱱᱟ, ᱱᱩᱠᱩ ᱱᱚᱛᱮ ᱠᱚ ᱟᱠᱚ ᱞᱮᱫᱟ, "ᱵᱟᱝ, ᱟᱞᱮ ᱱᱩᱱ ᱢᱟᱨᱟᱝ ᱵᱷᱟᱹᱜᱤ ᱵᱮᱵᱚᱥᱛᱷᱟ ᱞᱮ ᱵᱟᱹᱜᱤ ᱦᱚᱴᱚ ᱟᱫᱟ, ᱟᱞᱮ ᱪᱮᱫ ᱞᱮ ᱪᱤᱠᱟᱹᱭᱟ? ᱟᱞᱮ ᱦᱚᱸᱞᱮ ᱪᱟᱞᱟᱜ ᱦᱤᱡᱩᱜ ᱟᱞᱮ ᱱᱩᱠᱩᱣᱟᱜ ᱠᱟᱹᱢᱤ ᱨᱮ, ᱱᱚᱣᱟ ᱡᱟᱦᱮᱨ ᱵᱚᱸᱜᱟ ᱨᱮ, ᱱᱩᱠᱩᱣᱟᱜ ᱚᱸᱰᱮ ᱢᱤᱫᱴᱟᱝ ᱵᱷᱟᱸᱰᱟᱱᱤᱧ ᱠᱟᱹᱢᱤ ᱠᱮᱫᱟ", ᱱᱩᱠᱩ ᱠᱚ ᱥᱩᱨ ᱮᱱᱟ ᱠᱚ, ᱵᱚᱞᱮ, "ᱟᱞᱮ ᱞᱮ ᱦᱤᱡᱩᱜᱼᱟ, ᱵᱟᱞᱮ ᱵᱟᱲᱟᱭᱟ, ᱥᱮᱱ ᱠᱟᱱᱟᱞᱮ ᱦᱟᱱᱛᱮ ᱱᱟᱛᱮ᱾" ᱟᱹᱛᱩ ᱨᱮ ᱚᱸᱰᱮ ᱥᱤᱢᱟᱹ ᱥᱟᱹᱲᱮ ᱵᱚᱸᱜᱟ ᱢᱮᱱᱟᱜ ᱠᱚᱣᱟ ᱫᱚᱢᱮ᱾ ᱚᱱᱛᱮ ᱟᱹᱞᱤᱧ ᱡᱚᱠᱷᱚᱱ ᱱᱚᱣᱟ ᱥᱚᱝᱠᱤᱨᱛᱚᱱᱤᱧ ᱠᱚᱨᱟᱣ ᱠᱮᱫᱟ, ᱥᱤᱢᱟᱹ ᱥᱟᱹᱲᱮ ᱫᱤᱥᱚᱢ ᱵᱚᱸᱜᱟ ᱥᱚᱸᱜᱮ ᱥᱤᱢᱟᱹ ᱥᱟᱹᱲᱮ ᱵᱚᱸᱜᱟ ᱦᱚᱸᱠᱚ ᱵᱷᱚᱨ ᱮᱱᱟ᱾ ᱱᱩᱜᱼᱩ ᱱᱩᱠᱩ ᱵᱚᱸᱜᱟ ᱫૌᱨᱟᱛᱛᱚ ᱢᱮᱱᱟᱜᱼᱟ, ᱱᱩᱠᱩ ᱚᱱᱠᱟ ᱞᱮᱠᱟᱛᱮ ᱚᱱᱟ ᱫᱤᱥᱚᱢ ᱨᱮ ᱵᱷᱟᱸᱰᱟᱱ ᱵᱟᱹᱱᱩᱜᱼᱟ, ᱪᱷᱟᱹᱴᱭᱟᱹᱨ ᱵᱟᱹᱱᱩᱜᱼᱟ, ᱡᱟᱶᱟᱭ ᱜᱮ ᱠᱩᱴᱟᱹᱢ ᱛᱟᱞᱟᱭ ᱦᱩᱭᱩᱜᱼᱟ, ᱵᱚᱸᱜᱟ ᱛᱟᱞᱟᱭ ᱦᱩᱭᱩᱜᱼᱟ, ᱚᱱᱟ ᱵᱟᱹᱱᱩᱜᱼᱟ᱾ ᱱᱚᱣᱟ ᱠᱚ ᱥᱟᱱᱟᱢ ᱠᱷᱚᱱᱟᱜ ᱟᱫ ᱠᱟᱛᱮ ᱦᱚᱲ ᱦᱟᱱᱛᱮ ᱱᱟᱛᱮ ᱵᱚᱱ ᱪᱷᱤᱭᱟᱹ ᱵᱤᱭᱟᱹ ᱠᱟᱱᱟ᱾ ᱱᱚᱣᱟ ᱠᱟᱹᱢᱤ ᱨᱮ ᱥᱟᱱᱟᱢ ᱦᱚᱲ ᱵᱚᱱ ᱛᱟᱦᱮᱱᱟ᱾ ᱱᱚᱜᱼᱚ ᱠᱟᱛᱷᱟ ᱥᱟᱱᱟᱢ ᱫᱮᱥ ᱫᱤᱥᱚᱢ ᱦᱚᱲ ᱴᱷᱮᱱ ᱤᱧ ᱱᱮᱦᱚᱨ ᱡᱚᱦᱟᱨ ᱪᱟᱞ ᱠᱟᱛᱮ ᱠᱟᱛᱷᱟᱧ ᱢᱩᱪᱟᱹᱫ ᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱹᱰᱤ ᱟᱹᱰᱤ ᱥᱟᱨᱦᱟᱣ᱾ ᱪᱮᱫ ᱞᱟᱹᱭᱟ, ᱠᱟᱛᱷᱟ ᱫᱷᱚᱛᱚ ᱠᱟᱛᱷᱟ ᱨᱮ ᱡᱟᱦᱟᱸ ᱠᱟᱛᱷᱟ ᱱᱚᱰᱮ ᱞᱟᱹᱭ ᱞᱟᱹᱠᱛᱤ ᱠᱟᱱᱟ, ᱥᱟᱱᱛᱟᱞᱤ ᱴᱩᱰᱮ ᱫᱚ ᱵᱷᱤᱭᱩᱣᱟᱨᱥ ᱧᱟᱢ ᱞᱟᱹᱜᱤᱫ ᱫᱚ ᱵᱤᱥᱮᱥᱚᱛᱚ ᱵᱟᱭ ᱵᱷᱤᱰᱤᱭᱳ ᱵᱮᱱᱟᱣ ᱜᱮᱭᱟᱭ᱾ ᱟᱹᱰᱤ ᱟᱭᱢᱟ ᱵᱷᱤᱰᱤᱭᱳ ᱠᱚᱞ ᱦᱤᱡᱩᱜᱼᱟ, ᱵᱷᱤᱰᱤᱭᱳ ᱠᱚ ᱯᱟᱴᱷᱟᱣᱟ ᱠᱚ ᱮᱵᱚᱝ ᱞᱟᱹᱭᱟᱠᱚ ᱡᱮ ᱟᱞᱮ ᱱᱚᱰᱮ ᱦᱤᱡᱩᱜ ᱢᱮ᱾ ᱪᱟᱞᱟᱣ ᱨᱮᱱᱟᱜ ᱚᱠᱛᱚ ᱵᱟᱝ ᱦᱩᱭᱩᱜ ᱜᱮᱭᱟ, ᱱᱤᱭᱟᱹ ᱢᱟ ᱴᱷᱤᱠ ᱜᱮᱭᱟ, ᱠᱤᱪᱷᱩ ᱚᱠᱛᱚ ᱵᱟᱝ ᱦᱩᱭᱩᱜ ᱜᱮᱭᱟ, ᱮᱱᱛᱮ ᱨᱮᱦᱚᱸ ᱥᱚᱢᱟᱡᱽ ᱞᱟᱹᱜᱤᱫ, ᱥᱟᱶᱛᱟ ᱞᱟᱹᱜᱤᱫ ᱫᱚ ᱪᱟᱞᱟᱣ ᱞᱟᱹᱠᱛᱤ ᱠᱟᱱ ᱛᱟᱵᱚᱱᱟ᱾ ᱟᱨ ᱱᱚᱰᱮ ᱫᱚ ᱥᱟᱱᱛᱟᱲᱤ ᱴᱩᱰᱮ ᱡᱟᱦᱟᱸ ᱜᱮᱢ ᱧᱮᱞ ᱥᱮ ᱟᱸᱡᱚᱢᱟᱢ, ᱚᱱᱛᱚᱛᱚ ᱠᱟᱹᱴᱤᱡ ᱥᱤᱠᱷᱱᱟᱹᱛ ᱫᱚᱢ ᱧᱟᱢ ᱜᱮᱭᱟ᱾ ᱠᱤᱱᱛᱩ ᱤᱧ ᱞᱟᱹᱜᱤᱫ ᱫᱚ ᱵᱟᱝ, ᱜᱩᱨᱩ ᱵᱟᱵᱟ ᱞᱟᱹᱜᱤᱫ ᱫᱚ ᱵᱟᱝ, ᱟᱡ ᱞᱟᱹᱜᱤᱫ ᱦᱚᱸ ᱵᱟᱭ ᱠᱚᱨᱟᱣ ᱫᱟᱭ, ᱱᱤᱭᱟᱹ ᱫᱚ ᱡᱟᱹᱛᱤ ᱞᱟᱹᱜᱤᱫ ᱛᱮ ᱞᱟᱹᱭ ᱠᱮᱫ ᱫᱚ, ᱡᱟᱹᱛᱤ ᱞᱟᱹᱜᱤᱫ ᱧᱮᱞ ᱠᱟᱛᱮ ᱢᱚᱱᱮ ᱠᱷᱚᱱ ᱥᱮ ᱢᱮᱫ ᱠᱷᱚᱱ, ᱡᱤᱣᱤ ᱠᱷᱚᱱ ᱢᱮᱫ ᱫᱟᱜ ᱡᱚᱨᱚᱜ ᱛᱟᱵᱚᱱᱟ᱾ ᱚᱱᱟᱜᱮ ᱚᱠᱚᱭ ᱠᱚᱨᱟᱣᱟᱭ ᱥᱮ ᱩᱱᱤ ᱡᱟᱹᱛᱤ ᱞᱟᱹᱜᱤᱫ ᱚᱠᱚᱭᱟᱜ ᱢᱮᱫ ᱫᱟᱜ ᱡᱚᱨᱚᱜ ᱛᱟᱭᱟ, ᱡᱟᱦᱟᱸᱭᱟᱜ ᱢᱮᱫ ᱫᱟᱜ ᱡᱚᱨᱚᱜ ᱛᱟᱭᱟ, ᱚᱱᱟ ᱫᱚ ᱠᱟᱹᱢᱤ ᱨᱮᱜᱮ ᱵᱚᱱ ᱫᱤᱥᱟᱹᱭᱮᱫᱟ᱾ ᱦᱟᱡᱟᱨ ᱦᱟᱡᱟᱨ ᱞᱟᱠᱷᱚ ᱞᱟᱠᱷᱚ ᱴᱟᱠᱟ ᱮᱢ ᱠᱟᱛᱮ ᱯᱩᱛᱷᱤ ᱚᱞ ᱥᱚᱫᱚᱨ ᱠᱟᱫᱟᱭ ᱮᱵᱚᱝ ᱫᱤᱥᱚᱢ ᱞᱟᱹᱜᱤᱫ ᱠᱟᱹᱢᱤ ᱠᱟᱱ ᱛᱟᱵᱚᱱᱟᱭ᱾ ᱱᱤᱭᱟᱹ ᱫᱚ ᱞᱟᱦᱟ ᱵᱷᱤᱰᱤᱭᱳ ᱠᱚᱨᱮᱧ ᱢᱮᱱ ᱵᱟᱲᱟ ᱠᱟᱫᱟ, ᱮᱱᱛᱮ ᱨᱮᱦᱚᱸ ᱱᱤᱛᱚᱝ ᱫᱚ ᱞᱟᱹᱭ ᱨᱮᱱᱟᱜ ᱞᱟᱹᱠᱛᱤ ᱵᱟᱹᱱᱩᱜᱼᱟ, ᱵᱩᱡᱷᱟᱹᱣ ᱦᱟᱛᱟᱣ ᱦᱩᱭᱩᱜ ᱛᱟᱵᱚᱱᱟ᱾ ᱱᱤᱛᱚᱝ ᱫᱚ ᱟᱵᱚᱱᱟᱜ ᱥᱚᱢᱟᱡᱽ ᱫᱚ ᱟᱵᱚ ᱜᱮ ᱵᱟᱧᱪᱟᱣ ᱦᱩᱭᱩᱜ ᱛᱟᱵᱚᱱᱟ᱾ ᱡᱟᱦᱟᱸᱭ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱱᱩᱭ ᱜᱚᱲᱚ ᱞᱟᱹᱠᱛᱤ ᱠᱟᱱ ᱛᱟᱵᱚᱱᱟ᱾ ᱮᱸᱰᱮᱠᱷᱟᱱ ᱟᱹᱰᱤ ᱟᱹᱰᱤ ᱥᱟᱨᱦᱟᱣ ᱱᱤᱭᱟᱹ ᱥᱟᱱᱛᱟᱞᱤ ᱴᱩᱰᱮ ᱨᱮ ᱥᱟᱱᱛᱟᱲ ᱥᱟᱶᱛᱟ ᱤᱫᱤ ᱠᱟᱛᱮ ᱟᱹᱰᱤ ᱫᱟᱢᱟᱱ ᱚᱠᱛᱚ ᱮᱢ ᱠᱟᱛᱮ ᱫᱟᱢᱟᱱ ᱠᱟᱛᱷᱟ ᱟᱬᱛᱤ ᱠᱷᱟᱹᱛᱤᱨ ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾